ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧ ᱫᱚ ᱥᱤᱸᱜᱮ ᱢᱟᱦᱟ, ᱥᱟᱱ ᱵᱚᱸᱜᱟ ᱨᱮᱭᱟᱜ 16 ᱢᱟᱹᱦᱤᱛ᱾ ᱥᱤᱸᱜᱟᱹᱲ ᱵᱮᱲᱟ ᱥᱟᱱᱛᱟᱲᱤ ᱟᱠᱷᱲᱟ ᱫᱚ ᱮᱛᱚᱦᱚᱵᱚᱜ ᱠᱟᱱᱟ ᱞᱟᱜᱽᱲᱮ ᱥᱮᱨᱮᱧ ᱛᱮ, ᱥᱤᱛᱟᱹᱨᱟᱱᱤ ᱦᱟᱸᱥᱫᱟ ᱟᱨ ᱥᱟᱶᱛᱮᱱ ᱠᱚᱣᱟᱜ᱾ ᱥᱮᱨᱮᱧ ᱨᱮᱫᱚ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱥᱤᱛᱟᱨᱟᱱᱤ ᱦᱟᱸᱥᱫᱟ ᱟᱨ ᱥᱟᱶᱛᱮᱱ ᱠᱚ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱤᱛᱟᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱱᱮᱥᱟ ᱢᱩᱠᱛᱚ ᱡᱩᱵᱚ ᱥᱚᱢᱟᱡᱽ ᱵᱮᱨᱮᱫ ᱨᱮ ᱢᱤᱫ ᱥᱚᱝᱠᱚᱞᱯᱚ ᱚᱵᱷᱤᱡᱟᱱ ᱨᱮᱱᱟᱜ ᱮ ᱫᱩ ᱫᱮᱞᱟ ᱟᱠᱟᱫᱟ᱾ ᱢᱮᱱ ᱟᱠᱟᱫᱟᱭ ᱡᱮ ᱫᱤᱥᱚᱢ ᱨᱮ ᱱᱮᱥᱟ ᱨᱮᱱ ᱠᱟᱨᱵᱟᱨᱤ ᱠᱚ ᱵᱤᱨᱩᱫᱽ ᱨᱮ ᱠᱚᱲᱟ ᱵᱮᱵᱚᱥᱛᱷᱟ ᱦᱟᱛᱟᱣᱚᱜ ᱠᱟᱱᱟ᱾ ᱛᱮᱦᱮᱧ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱱᱮᱥᱟ ᱢᱩᱠᱛᱚ ᱡᱩᱵᱟ ᱵᱤᱠᱚᱥᱤᱛᱚ ᱵᱷᱟᱨᱚᱛ ᱥᱚᱝᱠᱚᱞᱯᱚ ᱚᱵᱷᱤᱡᱟᱱ ᱨᱮᱱᱟᱜ ᱮ ᱡᱷᱤᱡ ᱥᱟᱹᱜᱩᱱ ᱠᱮᱫᱟ᱾ ᱱᱚᱣᱟ ᱛᱟᱞᱟᱛᱮ ᱢᱟᱫᱚᱠ ᱫᱨᱚᱵᱽᱵᱚ ᱨᱮᱱᱟᱜ ᱵᱟᱹᱲᱤᱡ ᱵᱮᱣᱦᱟᱨ ᱵᱤᱨᱩᱫᱽ ᱨᱮ ᱫᱤᱥᱚᱢ ᱡᱟᱠᱟᱛ ᱨᱮ 100 ᱦᱟᱯᱛᱟ ᱫᱷᱩᱨᱤᱭᱟᱹ ᱡᱚᱱᱚ ᱚᱝᱥᱤᱫᱟᱨᱤᱛᱛᱚ ᱚᱵᱷᱤᱡᱟᱱ ᱨᱮᱱᱟᱜ ᱩᱰᱷᱟᱹᱣ ᱥᱟᱹᱜᱩᱱ ᱦᱩᱭ ᱮᱱᱟ᱾ ᱱᱚᱛᱮ ᱫᱤᱥᱚᱢ ᱡᱟᱠᱟᱛ ᱨᱮ ᱱᱮᱥᱟ ᱢᱩᱠᱛᱚ ᱵᱷᱟᱨᱚᱛ ᱚᱵᱷᱤᱡᱟᱱ ᱠᱚᱨᱢᱚᱥᱩᱪᱤ ᱚᱝᱜᱚ ᱦᱤᱥᱟᱹᱵ ᱛᱮ ᱫᱚᱠᱷᱤᱱ 24 ᱯᱚᱨᱜᱚᱱᱟ ᱨᱮᱭᱟᱜ ᱟᱢᱛᱚᱞᱟ ᱨᱮᱭᱟᱜ ᱯᱨᱚᱡᱟᱯᱚᱛᱤ ᱵᱨᱚᱦᱢᱚ ᱠᱩᱢᱟᱨᱤ ᱤᱥᱥᱚᱨᱤᱭᱚ ᱵᱤᱥᱥᱚᱵᱤᱫᱽᱫᱟᱞᱚᱭ ᱨᱮ ᱥᱟᱯᱲᱟᱣ ᱢᱤᱫ ᱟᱠᱷᱲᱟ ᱨᱮ ᱵᱷᱟᱨᱪᱩᱭᱟᱞ ᱛᱟᱞᱟᱛᱮ ᱢᱟᱨᱟᱝ ᱢᱚᱱᱛᱨᱤᱭᱟᱜ ᱵᱷᱟᱥᱚᱱ ᱠᱚ ᱩᱪᱷᱟᱹᱱ ᱠᱮᱫᱟ᱾ ᱥᱮᱴᱮᱨ ᱠᱚ ᱛᱟᱦᱮᱸ ᱠᱟᱱᱟ ᱡᱟᱫᱚᱵᱯᱩᱨ ᱵᱤᱥᱥᱚᱵᱤᱫᱽᱫᱟᱞᱚᱭ ᱨᱮᱱ ᱩᱯᱟᱪᱟᱨᱡᱚ ᱪᱤᱨᱚᱱᱡᱤᱵᱽ ᱵᱷᱚᱴᱴᱟᱪᱟᱨᱡᱚ, ᱢᱟᱨᱮᱱ ᱰᱤᱡᱤ ᱵᱤᱨᱮᱱᱫᱨᱚ ᱥᱟᱦᱟ ᱥᱟᱶᱛᱮ ᱟᱨᱦᱚᱸ ᱡᱩᱫᱟᱹ ᱡᱩᱫᱟᱹ ᱚᱯᱷᱤᱥᱟᱨ ᱠᱚ᱾ ᱜᱩᱡᱽᱨᱟᱴ ᱟᱨ ᱨᱟᱡᱚᱥᱛᱷᱟᱱ ᱯᱚᱱᱚᱛ ᱞᱮᱠᱟ ᱯᱚᱪᱷᱤᱢ ᱵᱟᱝᱞᱟ ᱥᱚᱨᱠᱟᱨ ᱦᱚᱸ CAA ᱛᱮ ᱟᱵᱮᱫᱚᱱ ᱨᱮᱱᱟᱜ ᱟᱹᱰᱤ ᱩᱥᱟᱹᱨᱟ ᱛᱮ ᱥᱚᱞᱦᱮ ᱥᱮ ᱱᱤᱥᱯᱚᱛᱛᱤ ᱠᱚᱨᱟᱣ ᱫᱟᱲᱮᱭᱟᱜᱼᱟᱭ ᱢᱮᱱᱛᱮ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱟᱥᱣᱟᱥ ᱮ ᱮᱢ ᱟᱠᱟᱫᱟ᱾ ᱦᱚᱞᱟᱱᱚᱜ ᱱᱤᱭᱩ ᱴᱟᱣᱩᱱ ᱨᱮ ᱵᱤᱥᱣ ᱵᱟᱝᱞᱟ ᱠᱚᱱᱵᱷᱮᱱᱥᱚᱱ ᱥᱮᱱᱴᱟᱨ ᱨᱮ ᱥᱟᱯᱲᱟᱣ ᱢᱤᱫ ᱟᱠᱷᱲᱟ ᱨᱮ ᱢᱩᱠᱷᱭᱚᱢᱚᱱᱛᱨᱤ ᱱᱟᱜᱚᱨᱤᱠᱚᱛᱛᱚ ᱥᱚᱝᱥᱳᱫᱷᱚᱱᱤ ᱟᱭᱤᱱ, CAA ᱟᱣᱛᱟ ᱨᱮ ᱵᱮᱥ ᱠᱚᱭᱮᱠ ᱡᱚᱱᱟ ᱟᱵᱮᱫᱚᱱᱠᱟᱨᱤ ᱥᱤᱫ ᱥᱟᱠᱟᱢ ᱥᱮ ᱥᱟᱨᱴᱤᱯᱷᱤᱠᱮᱴ ᱮ ᱮᱢ ᱪᱟᱞᱟᱫ ᱠᱚᱣᱟ᱾ CAA ᱛᱮ ᱟᱵᱮᱫᱚᱱ ᱯᱨᱚᱠᱨᱤᱭᱟ ᱟᱨᱦᱚᱸ ᱥᱚᱨᱚᱞ ᱠᱚᱨᱟᱣᱚᱜᱼᱟ ᱢᱮᱱᱛᱮ ᱦᱚᱸᱭ ᱥᱚᱫᱚᱨ ᱛᱚᱨᱟ ᱟᱠᱟᱫᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱯᱮ ᱢᱟᱦᱟ ᱨᱮᱭᱟᱜ ᱥᱟᱸᱜᱷᱟᱨ ᱨᱮ ᱜᱟᱯᱟ ᱩᱲᱤᱥᱥᱟ ᱛᱮᱭ ᱥᱮᱱᱚᱜᱼᱟ᱾ ᱱᱚᱣᱟ ᱥᱟᱸᱜᱷᱟᱨ ᱨᱮ ᱟᱡ ᱫᱚ ᱠᱚᱴᱚᱠ, ᱵᱷᱩᱵᱚᱱᱮᱥᱥᱚᱨ, ᱵᱨᱚᱦᱢᱯᱩᱨ ᱟᱨ ᱜᱚᱧᱡᱟᱢ ᱡᱮᱞᱟ ᱨᱮᱭᱟᱜ ᱛᱚᱯᱛᱚᱯᱟᱱᱤ ᱨᱮ ᱟᱭᱢᱟ ᱜᱚᱴᱟᱝ ᱥᱮᱪᱮᱫ ᱟᱱᱟᱜ ᱞᱟᱠᱪᱟᱨ ᱟᱠᱷᱲᱟ ᱟᱨ ᱥᱚᱨᱠᱟᱨᱤ ᱠᱟᱹᱢᱤ ᱦᱚᱨᱟ ᱨᱮᱭ ᱥᱮᱞᱮᱫᱚᱜ ᱨᱮᱱᱟᱜ ᱠᱟᱛᱷᱟ ᱦᱮᱱᱟᱜ ᱟᱠᱟᱫ ᱛᱟᱭᱟ᱾ ᱫᱤᱱᱟᱹᱢ ᱞᱟᱹᱜᱤᱢᱟᱱᱟ ᱡᱤᱱᱤᱥ ᱯᱟᱹᱛᱤ ᱥᱟᱶᱛᱮ ᱚᱱ ᱟᱱᱟᱡᱽ ᱠᱚᱨᱮᱱᱟᱜ ᱜᱚᱱᱚᱝ ᱵᱟᱹᱲᱛᱤᱜ ᱠᱟᱱ ᱴᱮᱠᱟᱣ ᱫᱟᱨᱟᱢ ᱨᱮ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤᱭᱟᱜ ᱦᱩᱠᱩᱢ ᱛᱟᱭᱚᱢ ᱠᱳᱞᱠᱟᱛᱟ ᱥᱟᱶᱛᱮ ᱯᱚᱱᱚᱛ ᱨᱮᱭᱟᱜ ᱡᱩᱫᱟᱹ ᱡᱩᱫᱟᱹ ᱡᱮᱞᱟ ᱵᱟᱡᱟᱨ ᱨᱮ ᱛᱮᱦᱮᱧ ᱡᱟᱨᱯᱟ ᱠᱮᱫᱟ ᱠᱚ ᱮᱱᱯᱷᱳᱨᱥᱢᱮᱱᱴ ᱵᱨᱟᱧᱪ ᱯᱩᱞᱤᱥ ᱟᱨ ᱡᱮᱞᱟ ᱯᱨᱚᱥᱟᱥᱚᱱ ᱨᱮᱱ ᱚᱯᱷᱤᱥᱟᱨ ᱠᱚ᱾ ᱠᱳᱞᱠᱟᱛᱟ ᱨᱮᱭᱟᱜ ᱥᱮᱢ ᱵᱟᱡᱟᱨ, ᱠᱳᱞᱮ ᱢᱟᱨᱠᱮᱴ, ᱜᱚᱲᱤᱭᱟ ᱵᱟᱡᱟᱨ, ᱡᱚᱫᱩ ᱵᱟᱵᱩᱨ ᱵᱟᱡᱟᱨ ᱮᱢᱟᱱ ᱠᱚᱨᱮ ᱚᱯᱷᱤᱥᱟᱨ ᱠᱚ ᱥᱮᱱᱟ᱾ ᱱᱚᱛᱮ ᱫᱚᱠᱷᱤᱱ 24 ᱯᱚᱨᱜᱚᱱᱟ ᱵᱟᱨᱩᱭᱯᱩᱨ ᱠᱟᱪᱷᱟᱨᱤ ᱵᱟᱡᱟᱨ ᱨᱮᱦᱚᱸ ᱡᱟᱨᱯᱟ ᱠᱮᱫᱟ ᱠᱚ᱾ ᱵᱮᱵᱽᱥᱟᱭᱤ ᱟᱨ ᱠᱤᱨᱤᱧ ᱛᱮᱱ ᱦᱚᱲ ᱠᱚ ᱥᱟᱶ ᱦᱚᱸᱠᱚ ᱨᱚᱯᱚᱲᱮᱱᱟ᱾ ᱵᱮᱱᱤᱭᱚᱢ ᱯᱨᱚᱢᱟᱱ ᱞᱮᱱᱠᱷᱟᱱ ᱯᱚᱱᱱᱚ ᱵᱟᱡᱮᱭᱟᱯᱛᱚ ᱠᱚᱨᱟᱣ ᱥᱟᱶ ᱥᱟᱶᱛᱮ ᱜᱨᱮᱯᱛᱟᱨ ᱥᱟᱶᱛᱮ ᱟᱨᱦᱚᱸ ᱮᱴᱟᱜ ᱵᱮᱵᱚᱥᱛᱷᱟ ᱦᱚᱸ ᱦᱟᱛᱟᱣ ᱨᱮᱱᱟᱜ ᱦᱩᱸᱥᱤᱭᱟᱹᱨᱤ ᱮᱢ ᱟᱠᱟᱱᱟ ᱢᱮᱱᱛᱮ ᱵᱟᱰᱟᱭ ᱟᱠᱟᱱᱟ᱾ ᱯᱚᱱᱚᱛ ᱨᱮᱱ ᱵᱤᱨᱤᱫ ᱯᱨᱚᱛᱤᱢᱚᱱᱛᱨᱤ ᱢᱟᱱᱚᱛᱤᱭᱟᱹ ᱢᱚᱢᱤᱛᱟ ᱵᱤᱥᱣᱟᱥ ᱢᱤᱥᱨᱚ ᱵᱚᱨᱫᱷᱚᱢᱟᱱ ᱨᱮᱭᱟᱜ ᱨᱮᱱᱮᱥᱟ ᱩᱯᱚᱱᱚᱜᱚᱨᱤ ᱠᱷᱚᱱ ᱥᱚᱱᱫᱮᱦᱚ ᱟᱹᱱᱤᱡ ᱡᱚᱝᱜᱤ ᱮᱨᱮᱥᱴ ᱟᱠᱟᱱᱮ ᱜᱷᱚᱴᱚᱱ ᱤᱫᱤ ᱠᱟᱛᱮ ᱢᱮᱱ ᱟᱠᱟᱫᱟᱭ ᱡᱮ ᱯᱚᱥᱪᱤᱢ ᱵᱚᱝᱜᱚ ᱥᱤᱢᱟᱹ ᱱᱟᱠᱷᱟ ᱨᱮ ᱵᱟᱝᱞᱟᱫᱮᱥ ᱫᱤᱥᱚᱢ ᱦᱮᱱᱟᱜ ᱛᱮ ᱡᱚᱝᱜᱤ ᱥᱚᱝᱜᱚᱴᱷᱚᱱ ᱠᱚ ᱱᱚᱣᱟ ᱯᱚᱱᱚᱛ ᱡᱤᱦᱟᱫᱤ ᱜᱷᱟᱹᱴᱤ ᱛᱮᱭᱟᱨ ᱞᱟᱹᱜᱤᱫ ᱛᱮᱠᱚ ᱵᱟᱪᱷᱟᱣ ᱟᱠᱟᱫᱟ᱾ ᱵᱚᱨᱫᱷᱚᱢᱟᱱ ᱠᱷᱚᱱ ᱯᱟᱠ ᱡᱚᱝᱜᱤ ᱥᱟᱵ ᱟᱠᱟᱱ ᱜᱷᱚᱴᱚᱱ ᱫᱚ ᱟᱹᱰᱤ ᱵᱚᱛᱚᱨᱟᱱ ᱵᱷᱟᱹᱵᱤᱛᱟᱱᱟᱜ ᱢᱮᱱᱛᱮᱭ ᱧᱩᱢ ᱛᱚᱨᱟᱣ ᱟᱠᱟᱫᱟ᱾ ᱵᱚᱡᱽᱵᱚᱡᱽ ᱥᱤᱭᱟᱞᱫᱚᱦ ᱪᱟᱸᱜᱟ ᱱᱩᱝᱜᱤ ᱨᱮᱞ ᱥᱴᱮᱥᱚᱱ ᱨᱮᱱᱟᱜ ᱯᱞᱟᱴᱯᱷᱚᱨᱢ ᱡᱚᱯᱚᱲ ᱮᱞᱟᱠᱟ ᱨᱮ ᱨᱮᱞᱣᱮ ᱨᱮᱱᱟᱜ ᱡᱚᱢᱤ ᱨᱮ ᱵᱮᱨᱮᱫ ᱟᱠᱟᱱ ᱵᱮᱟᱹᱱ ᱥᱮ ᱚᱵᱚᱭᱫᱷᱚ ᱫᱚᱠᱟᱱ ᱚᱪᱚᱜ ᱜᱤᱰᱤ ᱠᱟᱜ ᱦᱚᱞᱟ ᱧᱤᱫᱟᱹ ᱩᱪᱪᱷᱮᱫ ᱚᱵᱷᱤᱡᱟᱱ ᱦᱩᱭᱟ᱾ ᱯᱨᱟᱭ 10 ᱠᱷᱚᱱ 15 ᱫᱤᱱ ᱞᱟᱦᱟᱨᱮ ᱢᱟᱭᱠᱤᱝ ᱛᱟᱞᱟᱛᱮ ᱫᱚᱠᱟᱱᱫᱟᱨ ᱠᱚ ᱨᱮᱞᱣᱮ ᱡᱚᱢᱤ ᱠᱷᱟᱹᱞᱤ ᱠᱚᱨᱟᱣ ᱨᱮᱱᱟᱜ ᱦᱩᱠᱩᱢ ᱮᱢ ᱞᱮᱱ ᱛᱟᱦᱮᱸᱭᱟ᱾ ᱱᱤᱨᱫᱤᱥᱴᱚ ᱚᱠᱛᱚ ᱢᱩᱫᱽᱨᱮ ᱵᱟᱝ ᱠᱚ ᱥᱚᱨᱟᱣ ᱟᱠᱟᱱ ᱛᱮ ᱢᱚᱦᱮᱥᱛᱚᱞᱟ ᱛᱷᱟᱱᱟ ᱯᱩᱞᱤᱥ ᱟᱨ ᱨᱮᱞ ᱯᱩᱞᱤᱥ ᱡᱩᱢᱤᱫ ᱩᱫᱽᱡᱳᱜᱽ ᱛᱮ ᱱᱚᱣᱟ ᱩᱪᱪᱷᱮᱫ ᱚᱵᱷᱤᱡᱟᱱ ᱦᱩᱭᱮᱱᱟ᱾ ᱚᱵᱚᱭᱫᱷᱚ ᱵᱷᱟᱵᱽᱛᱮ ᱛᱮᱭᱟᱨ ᱯᱨᱟᱭ 100 ᱜᱚᱴᱟᱝ ᱫᱚᱠᱟᱱ ᱠᱚ ᱨᱟᱹᱯᱩᱫ ᱟᱠᱟᱫᱟ ᱢᱮᱱᱛᱮ ᱵᱟᱰᱟᱭ ᱟᱠᱟᱱᱟ᱾ ᱛᱚᱸᱜᱮ ᱡᱟᱹᱯᱩᱫ ᱨᱮ ᱫᱤᱥᱚᱢ ᱨᱮᱭᱟᱜ ᱡᱩᱫᱟᱹ ᱡᱩᱫᱟᱹ ᱯᱚᱱᱚᱛ ᱨᱮ ᱵᱟᱱ ᱟᱨ ᱵᱩᱱᱱᱟᱹ ᱯᱚᱨᱤᱥᱛᱷᱤᱛᱤ ᱢᱚᱠᱟᱵᱤᱞᱟᱹ ᱨᱮ 2177 ᱠᱟᱨᱳᱲ 85 ᱞᱟᱠᱷ ᱴᱟᱠᱟ ᱥᱚᱦᱚᱫ ᱞᱟᱹᱜᱤᱫ ᱛᱮ ᱚᱱᱩᱢᱳᱫᱚᱱ ᱟᱠᱟᱫᱟᱭ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ᱾ ᱨᱟᱡᱽᱡᱚ ᱵᱤᱯᱚᱨᱡᱚᱭ ᱢᱚᱠᱟᱵᱤᱞᱟ ᱛᱚᱦᱚᱵᱤᱞ, SDRF ᱟᱜ ᱠᱮᱱᱫᱨᱤᱭᱚ ᱚᱝᱥᱚ ᱠᱷᱚᱱ ᱱᱚᱣᱟ ᱴᱟᱠᱟ ᱮᱢᱚᱜᱚᱜ ᱠᱟᱱᱟ᱾ ᱜᱷᱩᱨᱱᱟᱵᱚᱨᱛᱚ ᱟᱨ ᱢᱳᱣᱥᱩᱢᱤ ᱚᱠᱠᱷᱚ ᱨᱮᱠᱷᱟ ᱨᱮᱱᱟᱜ ᱚᱡᱮ ᱛᱮ ᱫᱟᱨᱟᱭ ᱠᱟᱱ 4 ᱢᱟᱦᱟ ᱩᱛᱛᱚᱨ ᱵᱚᱝᱜᱚ ᱨᱮ ᱢᱤᱫ ᱵᱟᱨ ᱡᱟᱭᱜᱟ ᱨᱮ ᱡᱷᱚᱢᱚᱨ ᱡᱟᱹᱲᱤ ᱦᱩᱭ ᱫᱟᱲᱮᱭᱟᱜᱼᱟ᱾ ᱦᱤᱢᱟᱞᱚᱭ ᱡᱟᱯᱟᱜ ᱢᱚᱬᱮ ᱜᱚᱴᱟᱝ ᱡᱮᱞᱟ ᱨᱮ ᱪᱷᱟᱰᱟ ᱦᱚᱸ ᱩᱛᱛᱚᱨ ᱫᱤᱱᱟᱡᱽᱯᱩᱨ ᱨᱮ ᱡᱷᱚᱢᱚᱨ ᱡᱟᱹᱲᱤ ᱨᱮᱱᱟᱜ ᱥᱚᱢᱵᱷᱚᱵᱚᱱᱟ ᱦᱮᱱᱟᱜ ᱟᱠᱟᱫᱟ ᱢᱮᱱᱛᱮ ᱦᱚᱭ ᱦᱤᱸᱥᱤᱫ ᱫᱚᱯᱛᱚᱨ ᱨᱮᱱ ᱵᱤᱜᱽᱜᱟᱱᱤ ᱰᱚᱠᱴᱚᱨ ᱥᱳᱨᱤᱠ ᱵᱚᱱᱫᱳᱯᱟᱫᱽᱫᱷᱟᱭ ᱮ ᱥᱚᱫᱚᱨ ᱟᱠᱟᱫᱟ᱾ ᱱᱚᱛᱮ ᱛᱮᱦᱮᱧ ᱦᱩᱰᱩᱨ ᱵᱤᱡᱽᱞᱤ ᱨᱤᱢᱤᱞ ᱠᱷᱟᱹᱛᱤᱨ ᱛᱮ ᱫᱚᱠᱷᱤᱱ ᱵᱚᱝᱜᱚ ᱨᱮᱭᱟᱜ ᱵᱮᱥ ᱠᱤᱪᱷᱩ ᱡᱟᱭᱜᱟ ᱨᱮ ᱡᱷᱚᱢᱚᱨ ᱡᱟᱹᱲᱤ ᱦᱩᱭ ᱟᱠᱟᱱᱟ᱾ ᱩᱛᱛᱚᱨ 24 ᱯᱚᱨᱜᱚᱱᱟ ᱟᱨ ᱱᱚᱫᱤᱭᱟ ᱡᱮᱞᱟ ᱨᱮᱭᱟᱜ ᱵᱮᱥ ᱠᱤᱪᱷᱩ ᱡᱟᱭᱜᱟ ᱠᱷᱚᱱ ᱞᱮᱛᱟᱲ ᱥᱮᱨᱢᱟ ᱡᱟᱹᱲᱤ ᱛᱮ ᱢᱟᱹᱱᱢᱤᱭᱟᱜ ᱥᱟᱵᱷᱟᱵᱤᱠ ᱡᱤᱭᱚᱱ ᱴᱷᱟᱠᱮᱫ ᱞᱮᱠᱟᱜᱮ ᱜᱟᱯᱟ ᱢᱮᱭᱟᱝ ᱫᱚᱠᱷᱤᱱ ᱵᱚᱝᱜᱚ ᱨᱮ ᱵᱮᱥ ᱠᱤᱪᱷᱩ ᱡᱟᱭᱜᱟ ᱨᱮ ᱦᱟᱸᱰᱮ ᱱᱟᱰᱮ ᱜᱷᱟᱱᱮ ᱡᱷᱤᱲᱤᱠ ᱡᱷᱤᱯᱤᱨ ᱡᱷᱚᱢᱚᱨ ᱡᱟᱹᱲᱤ ᱦᱩᱭ ᱫᱟᱲᱮᱭᱟᱜᱼᱟ ᱢᱮᱱᱛᱮ ᱥᱚᱫᱚᱨ ᱛᱚᱨᱟ ᱟᱠᱟᱫᱟ᱾ ᱜᱞᱟᱥᱜᱳ ᱠᱚᱢᱚᱱᱣᱮᱞᱛᱷ ᱜᱮᱢᱥ ᱨᱮᱭᱟᱜ ᱯᱚᱫᱚᱠ ᱞᱤᱥᱴ ᱨᱮ ᱵᱷᱟᱨᱚᱛ ᱯᱩᱱᱟᱜ ᱴᱷᱟᱶ ᱨᱮᱭ ᱨᱟᱠᱟᱵ ᱦᱮᱡ ᱟᱠᱟᱱᱟ᱾ ᱦᱮᱯᱨᱟᱣ ᱨᱮᱭᱟᱜ 10 ᱢᱟᱦᱟ ᱨᱮ ᱯᱩᱱᱭᱟ ᱵᱤᱵᱷᱟᱜᱽ ᱨᱮ 16 ᱜᱚᱴᱟᱝ ᱯᱚᱫᱚᱠ ᱡᱤᱛᱟᱹᱣ ᱠᱟᱛᱮ ᱵᱷᱟᱨᱚᱛ ᱢᱳᱴ ᱯᱚᱫᱚᱠ ᱞᱮᱠᱷᱟ ᱦᱩᱭᱮᱱᱟ 39᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱛᱷᱩᱛᱤ᱾ ᱥᱟᱛᱟᱢ ᱫᱚ ᱥᱟᱱᱛᱟᱲᱤ ᱥᱟᱶᱦᱮᱫ ᱨᱮ ᱧᱩᱢᱟᱱ ᱚᱱᱚᱞᱤᱭᱟᱹ ᱠᱮᱵᱚᱞ ᱨᱟᱢ ᱥᱚᱨᱮᱱ ᱜᱟᱭᱜᱚᱢ᱾ ᱛᱷᱩᱛᱤᱭᱮᱫᱟᱭ ᱚᱱᱚᱞ ᱦᱮᱢᱵᱽᱨᱚᱢ᱾ ᱡᱟᱱᱟᱢ 100 ᱥᱮᱨᱢᱟ ᱯᱩᱨᱟᱹᱣ ᱮᱱᱟ ᱛᱮᱦᱮᱧ ᱜᱮ ᱚᱱᱚᱞᱤᱭᱟᱹ ᱠᱮᱵᱚᱞ ᱨᱟᱢ ᱥᱚᱨᱮᱱᱟᱜ᱾ ᱩᱱᱤ ᱧᱩᱛᱩᱢ ᱛᱮ ᱛᱟᱦᱮᱸᱭᱮᱱᱟ ᱢᱟᱱᱚᱛ ᱡᱚᱦᱟᱨ᱾ 2025 ᱨᱮᱭᱟᱜ 2 ᱟᱜᱚᱥᱴ ᱠᱷᱚᱱ ᱛᱮᱦᱮᱧ ᱦᱟᱹᱵᱤᱡ ᱫᱚ ᱛᱟᱦᱮᱸ ᱠᱟᱱᱟ ᱚᱱᱚᱞᱤᱭᱟᱹ ᱯᱟᱭᱠᱟᱱ ᱥᱮ ᱠᱮᱵᱚᱞ ᱨᱟᱢ ᱥᱚᱨᱮᱱᱟᱜ ᱡᱟᱱᱟᱢ 100 ᱥᱮᱨᱢᱟ᱾ ᱥᱟᱱᱛᱟᱲᱤ ᱥᱟᱶᱦᱮᱫ ᱨᱮᱱ ᱡᱟᱡᱤᱞ ᱢᱟᱱ ᱚᱱᱚᱞᱤᱭᱟᱹ ᱠᱮᱵᱚᱞ ᱨᱟᱢ ᱥᱚᱨᱮᱱ᱾ ᱵᱟᱦᱱᱟ ᱧᱩᱛᱩᱢ ᱛᱟᱭ ᱯᱟᱭᱠᱟᱱ᱾ ᱡᱟᱱᱟᱢ ᱞᱮᱱᱟᱭ ᱱᱟᱦᱟᱜ ᱡᱷᱟᱲᱠᱷᱚᱸᱰ ᱯᱚᱱᱚᱛ ᱨᱮᱭᱟᱜ ᱜᱳᱰᱰᱟ ᱡᱮᱞᱟ ᱨᱮ᱾ ᱟᱛᱳ ᱧᱩᱛᱩᱢ ᱪᱷᱳᱴᱳ ᱞᱤᱴᱟᱹ᱾ ᱫᱤᱱ ᱫᱚ ᱛᱟᱦᱮᱸ ᱠᱟᱱᱟ 1926 ᱥᱟᱞ ᱨᱮᱭᱟᱜ 2 ᱟᱜᱚᱥᱴ᱾ ᱢᱮᱱᱮᱠ, ᱛᱮᱦᱮᱧ ᱞᱮᱠᱟᱱ ᱥᱟᱹᱜᱩᱱ ᱫᱤᱱ ᱨᱮᱜᱮ ᱥᱚᱨᱮᱱ ᱠᱚᱣᱟᱜ ᱨᱟᱪᱟᱨᱮ ᱫᱟᱜ ᱵᱩᱢᱵᱩᱠ ᱞᱮᱱ ᱨᱮ ᱪᱟᱣᱞᱮ ᱵᱚᱦᱮᱞ ᱞᱮᱱᱟ᱾ ᱚᱞᱚᱜ ᱡᱤᱭᱚᱱ ᱰᱩᱜᱤᱭᱮᱱ ᱛᱟᱭᱚᱢ ᱜᱮ ᱠᱮᱵᱚᱞ ᱨᱟᱢ ᱥᱚᱨᱮᱱ ᱫᱚ ᱠᱟᱹᱢᱤ ᱨᱮᱭ ᱵᱟᱦᱟᱞ ᱞᱮᱱᱟ᱾ ᱚᱱᱟ ᱵᱤᱫᱟᱹᱞ ᱵᱤᱦᱟᱨ ᱥᱚᱨᱠᱟᱨᱟᱜ ᱥᱩᱪᱚᱱᱟ ᱳ ᱡᱚᱱᱚᱥᱚᱝᱡᱳᱜᱽ ᱵᱤᱵᱷᱟᱜᱽ ᱨᱮ ᱠᱮᱨᱟᱱᱤ ᱨᱮᱭᱟᱜ ᱠᱟᱹᱢᱤ ᱨᱮᱭ ᱵᱟᱦᱟᱞ ᱞᱮᱱᱟ᱾ ᱠᱟᱹᱢᱤ ᱨᱮ ᱟᱹᱰᱤ ᱛᱤᱠᱷᱚᱲᱮ ᱛᱟᱦᱮᱸ ᱠᱟᱱᱛᱮ ᱞᱚᱜᱚᱱ ᱜᱮ ᱯᱨᱚᱢᱳᱥᱚᱱ ᱠᱚ ᱮᱢᱟᱫᱮᱭᱟ᱾ ᱚᱱᱟ ᱚᱯᱷᱤᱥ ᱨᱮᱜᱮ ᱵᱚᱲᱚ ᱵᱟᱹᱵᱩᱭ ᱦᱩᱭ ᱮᱱᱟ᱾ ᱚᱱᱟ ᱛᱟᱭᱚᱢ ᱟᱨᱦᱚᱸ ᱯᱨᱚᱢᱳᱥᱚᱱ ᱧᱟᱢ ᱠᱟᱛᱮ ᱚᱱᱟ ᱥᱩᱪᱚᱱᱟ ᱟᱨ ᱡᱚᱱᱚᱥᱚᱝᱡᱳᱜᱽ ᱵᱤᱵᱷᱟᱜᱽ ᱨᱮᱜᱮ ᱩᱱᱤ ᱫᱚ ᱚᱯᱷᱤᱥᱟᱨ ᱞᱮᱠᱟᱛᱮᱭ ᱵᱟᱦᱟᱞ ᱞᱮᱱᱟ᱾ ᱥᱩᱪᱚᱱᱟ ᱟᱨ ᱡᱚᱱᱚᱥᱚᱝᱡᱳᱜᱽ ᱵᱤᱵᱷᱟᱜᱽ ᱠᱷᱚᱱ ᱩᱪᱷᱟᱹᱱᱚᱜ ᱠᱟᱱ ᱛᱟᱦᱮᱱᱟ ᱵᱤᱦᱟᱨ ᱥᱚᱨᱠᱟᱨᱟᱜ ᱥᱟᱱᱛᱟᱲᱤ ᱥᱟᱠᱟᱢ ᱦᱚᱲ ᱥᱚᱝᱵᱟᱫ᱾ ᱚᱱᱟ ᱨᱮᱜᱮ ᱠᱮᱵᱚᱞᱨᱟᱢ ᱥᱚᱨᱮᱱ ᱫᱚ Assistant Editor and Proof Reader ᱨᱮᱠᱚ ᱵᱟᱦᱟᱞ ᱞᱮᱫᱮᱭᱟ᱾ ᱦᱚᱲ ᱥᱚᱝᱵᱟᱫ ᱯᱟᱛᱷᱟᱢ ᱨᱮᱱ ᱥᱟᱥᱟᱯᱲᱟᱣᱤᱡ ᱫᱚᱭ ᱛᱟᱦᱮᱸ ᱠᱟᱱᱟ ᱰᱚᱠᱴᱚᱨ ᱰᱚᱢᱚᱱ ᱥᱟᱦᱩ ᱥᱚᱢᱤᱨ᱾ ᱢᱤᱫ ᱡᱟᱭᱜᱟ ᱨᱮ ᱢᱤᱫ ᱠᱟᱜᱚᱡᱽ ᱨᱮ ᱠᱟᱹᱢᱤ ᱠᱟᱹᱢᱤ ᱛᱮ ᱠᱮᱵᱚᱞᱨᱟᱢ ᱥᱚᱨᱮᱱ ᱟᱨ ᱰᱚᱠᱴᱚᱨ ᱰᱚᱢᱚᱱ ᱥᱟᱦᱩ ᱥᱚᱢᱤᱨᱟᱜ ᱥᱟᱹᱜᱟᱹᱭ ᱫᱚ ᱥᱟᱝ ᱵᱟᱸᱫᱚ ᱱᱟᱹᱲᱤ ᱞᱮᱠᱟ ᱛᱚᱯᱚᱞ ᱞᱮᱱᱟ᱾ ᱛᱤᱱ ᱨᱮᱦᱚᱸ ᱰᱚᱠᱴᱚᱨ ᱰᱚᱢᱚᱱ ᱥᱟᱦᱩ ᱥᱚᱢᱤᱨᱟᱜ ᱩᱢᱩᱞ ᱫᱚ ᱵᱟᱭ ᱵᱟᱹᱜᱤ ᱟᱠᱟᱫᱟ ᱠᱮᱵᱚᱞᱨᱟᱢ ᱥᱚᱨᱮᱱ ᱫᱚ᱾ ᱡᱚᱠᱷᱚᱱ ᱡᱟᱦᱟᱸ ᱠᱚᱨᱮ ᱯᱟᱹᱨᱥᱤ ᱥᱟᱶᱦᱮᱫ ᱤᱫᱤ ᱠᱟᱛᱮ ᱦᱮᱞᱢᱮᱞ ᱥᱮ ᱜᱟᱞᱢᱟᱨᱟᱣ ᱠᱚᱨᱮ ᱰᱚᱠᱴᱚᱨ ᱰᱚᱢᱚᱱ ᱥᱟᱦᱩ ᱥᱚᱢᱤᱨᱮ ᱪᱟᱞᱟᱣ ᱞᱮᱱᱠᱷᱟᱱ ᱟᱡ ᱦᱚᱸᱭ ᱥᱩᱛᱩᱜ ᱠᱚᱜ ᱠᱟᱱ ᱛᱟᱦᱮᱱᱟ᱾ ᱡᱟᱦᱟᱸ ᱨᱮᱜᱮ ᱩᱱᱠᱤᱱ ᱫᱚ ᱥᱟᱨᱟ ᱵᱮᱲᱟ ᱢᱤᱫ ᱛᱮ ᱡᱷᱚᱯᱚᱨ ᱡᱚᱞᱮ᱾ ᱱᱤᱝᱠᱟᱹ ᱠᱟᱹᱢᱤ ᱠᱟᱹᱢᱤ ᱛᱮᱜᱮ ᱰᱚᱠᱴᱚᱨ ᱰᱚᱢᱚᱱ ᱥᱟᱦᱩ ᱥᱚᱢᱤᱨᱟᱜ ᱠᱟᱹᱢᱤ ᱨᱮᱭᱟᱜ ᱫᱤᱱ ᱫᱚ ᱢᱩᱪᱟᱹᱫ ᱮᱱᱟ᱾ ᱦᱚᱲ ᱥᱚᱝᱵᱟᱫ ᱨᱮᱭᱟᱜ ᱥᱟᱥᱟᱯᱲᱟᱣᱤᱡᱟᱜ ᱯᱚᱫᱽ ᱫᱚ ᱠᱷᱟᱹᱞᱤ ᱮᱱᱟ᱾ ᱚᱱᱟ ᱴᱷᱟᱶ ᱨᱮ ᱥᱚᱨᱠᱟᱨᱤ ᱟᱹᱱ ᱟᱹᱨᱤ ᱞᱮᱠᱟ ᱛᱮᱜᱮ ᱠᱮᱵᱚᱞᱨᱟᱢ ᱥᱚᱨᱮᱱ ᱫᱚ ᱦᱚᱲ ᱥᱚᱝᱵᱟᱫ ᱨᱮᱱ ᱥᱟᱥᱟᱯᱲᱟᱣᱤᱡ ᱞᱮᱠᱟ ᱛᱮᱠᱚ ᱵᱟᱦᱟᱞ ᱠᱮᱫᱮᱭᱟ᱾ ᱠᱮᱵᱚᱞᱨᱟᱢ ᱥᱚᱨᱮᱱ ᱜᱮᱭ ᱦᱩᱭᱩᱜ ᱠᱟᱱᱟ ᱦᱚᱲ ᱥᱚᱝᱵᱟᱫ ᱯᱟᱛᱷᱟᱢ ᱨᱮᱱ ᱫᱚᱥᱟᱨ ᱥᱟᱥᱟᱯᱲᱟᱣᱤᱡ᱾ ᱦᱚᱲ ᱥᱚᱝᱵᱟᱫ ᱯᱟᱛᱷᱟᱢ ᱨᱮ ᱥᱟᱥᱟᱯᱲᱟᱣᱤᱡ ᱞᱮᱠᱟ ᱛᱮᱜᱮ ᱩᱱᱤ ᱫᱚ ᱠᱟᱹᱢᱤ ᱠᱷᱚᱱ ᱦᱚᱸᱭ ᱡᱤᱨᱟᱹᱣ ᱟᱠᱟᱱᱟ᱾ ᱚᱱᱟ ᱛᱟᱭᱚᱢ ᱠᱮᱵᱚᱞᱨᱟᱢ ᱫᱚ ᱫᱮᱣᱜᱷᱚᱨ ᱨᱮᱭ ᱰᱮᱨᱟᱭᱮᱱᱟ᱾ ᱚᱱᱟ ᱚᱠᱛᱮ ᱜᱮ ᱵᱷᱟᱨᱚᱛ ᱥᱚᱨᱠᱟᱨᱟᱜ ᱥᱟᱹᱦᱤ ᱡᱩᱦᱤ ᱛᱮ ᱥᱟᱱᱛᱟᱞᱤ ᱦᱤᱱᱫᱤ ᱟᱨ ᱦᱤᱱᱫᱤ ᱥᱟᱱᱛᱟᱞᱤ ᱟᱹᱲᱟᱹ ᱢᱩᱨᱟᱹᱭ ᱥᱮ ᱥᱚᱵᱫᱚᱠᱳᱥ ᱵᱮᱱᱟᱣ ᱨᱮᱭᱟᱜ ᱟᱸᱜᱤᱵᱷᱟᱨ ᱫᱚ ᱦᱤᱱᱫᱤ ᱵᱤᱫᱽᱫᱟᱯᱤᱴ ᱮ ᱜᱚᱜ ᱠᱮᱫᱟ᱾ ᱟᱨ ᱱᱚᱣᱟ ᱠᱤᱱ ᱵᱟᱨᱭᱟ ᱟᱹᱲᱟᱹ ᱢᱩᱨᱟᱹᱭ ᱥᱮ ᱥᱚᱵᱫᱚᱠᱳᱥ ᱵᱮᱱᱟᱣ ᱨᱮᱱ ᱥᱟᱶ ᱥᱟᱥᱟᱯᱲᱟᱣᱤᱡ ᱟᱨ ᱯᱨᱩᱯᱷ ᱧᱮᱞ ᱥᱟᱢᱴᱟᱣ ᱨᱮᱭᱟᱜ ᱦᱩᱫᱟᱹ ᱨᱮ ᱟᱨᱦᱚᱸ ᱠᱚ ᱵᱟᱦᱟᱞ ᱠᱮᱫᱮᱭᱟ᱾ ᱵᱟᱰᱟᱭ ᱟᱠᱟᱱᱟ, ᱟᱹᱰᱤ ᱫᱤᱱ ᱫᱷᱩᱨᱤᱭᱟᱹ ᱠᱮᱵᱚᱞᱨᱟᱢ ᱥᱚᱨᱮᱱ ᱫᱚ ᱱᱚᱣᱟ ᱠᱟᱹᱢᱤ ᱥᱟᱶ ᱡᱚᱯᱲᱟᱣ ᱮ ᱛᱟᱦᱮᱸ ᱠᱟᱱᱟ᱾ ᱱᱚᱣᱟ ᱠᱚ ᱵᱮᱜᱚᱨ ᱦᱚᱸ ᱠᱮᱵᱚᱞᱨᱟᱢ ᱥᱚᱨᱮᱱ ᱫᱚ ᱫᱮᱣᱜᱷᱚᱨ ᱨᱮᱭᱟᱜ ᱥᱟᱱᱛᱟᱞ ᱯᱟᱦᱟᱲᱤᱭᱟ ᱥᱮᱵᱟ ᱢᱚᱱᱰᱚᱞ ᱥᱟᱶ ᱡᱚᱯᱲᱟᱣ ᱮ ᱛᱟᱦᱮᱸ ᱠᱟᱱᱟ᱾ ᱡᱚᱯᱲᱟᱣ ᱮ ᱛᱟᱦᱮᱸ ᱠᱟᱱᱟ ᱵᱷᱟᱨᱚᱛᱤᱭᱚ ᱥᱟᱱᱛᱟᱞᱤ ᱥᱟᱦᱤᱛᱛᱚ ᱵᱟᱭᱥᱤ ᱥᱟᱶ ᱦᱚᱸ, ᱡᱟᱦᱟᱸ ᱫᱚ 70 ᱫᱚᱥᱚᱠ ᱨᱮ ᱵᱮᱨᱮᱫ ᱞᱮᱱᱟ ᱫᱮᱣᱜᱷᱚᱨ ᱨᱮᱜᱮ᱾ ᱚᱱᱟ ᱵᱮᱜᱚᱨ ᱠᱟᱹᱦᱱᱤ ᱯᱩᱛᱷᱤ ᱢᱟᱭᱟᱡᱟᱞ ᱥᱟᱯᱲᱟᱣ ᱠᱚᱢᱤᱴᱤ ᱨᱮᱱ ᱦᱚᱸ ᱨᱟᱹᱥᱤᱭᱟᱹᱭ ᱛᱟᱦᱮᱸ ᱠᱟᱱᱟ᱾ ᱥᱟᱱᱛᱟᱲᱤ ᱥᱟᱶᱦᱮᱫ ᱨᱮ ᱠᱮᱵᱚᱞᱨᱟᱢ ᱥᱚᱨᱮᱱ ᱫᱚ ᱦᱚᱲ ᱥᱚᱝᱵᱟᱫ ᱯᱟᱛᱷᱟᱢ ᱨᱮᱜᱮ ᱯᱳᱭᱞᱳ ᱟᱛᱨᱮ ᱨᱮᱭᱟᱜ ᱯᱟᱹᱣᱲᱤ ᱫᱚᱭ ᱞᱟᱦᱟ ᱞᱮᱫᱟ᱾ ᱦᱚᱲ ᱥᱚᱝᱵᱟᱫ ᱯᱟᱛᱷᱟᱢ ᱨᱮᱢᱟ ᱟᱹᱰᱤ ᱥᱟᱸᱜᱮ ᱚᱞ ᱩᱪᱷᱟᱹᱱ ᱟᱠᱟᱱ ᱛᱟᱭ ᱜᱮ, ᱚᱱᱟ ᱵᱮᱜᱚᱨ ᱦᱚᱸ ᱟᱭᱢᱟ ᱯᱟᱛᱷᱟᱢ ᱠᱚᱨᱮ ᱩᱱᱤᱭᱟᱜ ᱚᱱᱚᱞ, ᱚᱱᱚᱬᱦᱮ, ᱠᱟᱹᱦᱱᱤ ᱠᱚ ᱩᱪᱷᱟᱹᱱ ᱟᱠᱟᱱ ᱛᱟᱭᱟ᱾ ᱥᱟᱱᱛᱟᱲᱤ ᱥᱟᱶᱦᱮᱫ ᱦᱟᱨᱟᱵᱩᱨᱩᱭ ᱞᱟᱹᱜᱤᱫ ᱠᱮᱵᱚᱞᱨᱟᱢ ᱥᱚᱨᱮᱱ ᱢᱮᱱᱮᱠ ᱯᱟᱭᱠᱟᱱ ᱫᱚ ᱯᱚᱨᱟᱭᱱᱤ ᱯᱨᱚᱠᱟᱥᱚᱱ ᱦᱚᱸᱭ ᱵᱮᱱᱟᱣ ᱞᱮᱫᱟ᱾ ᱯᱚᱨᱟᱭᱱᱤ ᱯᱨᱚᱠᱟᱥᱚᱱ ᱠᱷᱚᱱ 1978 ᱥᱟᱞ ᱢᱟᱲᱟᱝ ᱨᱮᱜᱮ ᱤᱨᱟᱹᱞ ᱜᱚᱴᱮᱱ ᱯᱩᱛᱷᱤᱭ ᱩᱪᱷᱟᱹᱱ ᱟᱠᱟᱫᱟ᱾ ᱟᱨ ᱚᱱᱟ ᱛᱟᱭᱚᱢ ᱦᱚᱸ ᱟᱭᱢᱟ ᱯᱩᱛᱷᱤ ᱠᱚ ᱩᱪᱷᱟᱹᱱ ᱟᱠᱟᱱ ᱜᱮᱭᱟ, ᱛᱚᱵᱮ ᱡᱚᱛᱚ ᱯᱩᱛᱷᱤ ᱨᱮᱭᱟᱜ ᱦᱩᱫᱤᱥ ᱫᱚ ᱵᱟᱝ ᱧᱟᱢᱚᱜ ᱠᱟᱱᱟ᱾ ᱡᱟᱦᱟᱸ ᱠᱚ ᱯᱩᱛᱷᱤ ᱨᱮᱭᱟᱜ ᱦᱩᱫᱤᱥ ᱧᱟᱢ ᱟᱠᱟᱱᱟ, ᱚᱱᱟ ᱠᱚᱫᱚ ᱦᱩᱭᱩᱜ ᱠᱟᱱᱟ ᱪᱷᱟᱢᱰᱟ ᱞᱟᱛᱟᱨ᱾ ᱱᱚᱣᱟ ᱫᱚ ᱢᱤᱫᱴᱮᱱ ᱫᱚᱝ ᱥᱮᱨᱮᱧ ᱨᱮᱭᱟᱜ ᱯᱩᱛᱷᱤ ᱠᱟᱱᱟ᱾ 1960 ᱥᱟᱞᱮ ᱨᱮ ᱩᱪᱷᱟᱹᱱ ᱟᱠᱟᱱᱟ᱾ ᱢᱟᱹᱡᱷᱤ ᱪᱷᱟᱴᱠᱟ, ᱱᱚᱣᱟ ᱫᱚ ᱞᱟᱜᱽᱲᱮ ᱥᱮᱨᱮᱧ ᱨᱮᱭᱟᱜ ᱯᱩᱛᱷᱤ ᱠᱟᱱᱟ᱾ ᱱᱚᱣᱟ ᱫᱚ 1981 ᱥᱟᱞᱮ ᱨᱮ ᱩᱪᱷᱟᱹᱱ ᱟᱠᱟᱱᱟ᱾ ᱫᱤᱵᱤ ᱫᱟᱸᱥᱟᱭ, ᱠᱟᱨᱟᱢ ᱟᱨ ᱯᱩᱱᱭᱟ ᱠᱩᱠᱞᱤ, ᱱᱚᱣᱟ ᱠᱚ ᱯᱮᱱᱮ ᱜᱮ ᱠᱟᱹᱦᱱᱤ ᱯᱩᱛᱷᱤ ᱠᱟᱱ ᱛᱟᱭᱟ᱾ ᱢᱮᱱᱠᱷᱟᱱ ᱚᱠᱟ ᱥᱟᱞ ᱨᱮ ᱩᱪᱷᱟᱹᱱ ᱞᱮᱱᱟ, ᱚᱱᱟ ᱫᱚ ᱵᱟᱝ ᱵᱟᱰᱟᱭᱚᱜ ᱠᱟᱱᱟ᱾ ᱦᱟᱥᱟ ᱟᱨ ᱵᱷᱟᱥᱟ, ᱱᱚᱣᱟ ᱫᱚ ᱢᱤᱫ ᱜᱟᱭᱟᱱ ᱯᱩᱛᱷᱤ᱾ ᱱᱚᱣᱟ ᱨᱮᱭᱟᱜ ᱦᱚᱸ ᱩᱪᱷᱟᱹᱱ ᱥᱟᱞ ᱫᱚ ᱵᱟᱝ ᱵᱟᱰᱟᱭ ᱟᱠᱟᱱᱟ᱾ ᱱᱩᱱ ᱢᱟᱨᱟᱝ ᱚᱱᱚᱞᱤᱭᱟᱹ ᱥᱟᱶᱦᱮᱫᱤᱭᱟᱹᱣᱟᱜ ᱮᱛᱚᱦᱚᱵ ᱡᱤᱭᱚᱱ ᱥᱮ ᱠᱩᱞᱦᱤ ᱫᱷᱩᱲᱤ ᱨᱮᱭᱟᱜ ᱡᱤᱭᱚᱱ ᱫᱚ ᱱᱟᱯᱟᱭ ᱵᱟᱝ ᱛᱟᱦᱮᱸ ᱠᱟᱱ ᱛᱟᱭᱟ᱾ ᱜᱷᱟᱱᱮ ᱜᱷᱟᱱᱮ ᱜᱮ ᱨᱳᱜᱽ ᱟᱡᱟᱨ ᱛᱮᱭ ᱞᱚᱦᱚ ᱡᱩᱨᱤᱜ ᱠᱟᱱ ᱛᱟᱦᱮᱱᱟ᱾ ᱟᱭᱳ ᱵᱟᱵᱟ ᱨᱮᱱ ᱥᱟᱫᱷᱮᱨ ᱦᱚᱯᱚᱱ, ᱟᱹᱰᱤ ᱫᱩᱞᱟᱹᱲ ᱨᱤᱱᱤᱡ ᱮ ᱛᱟᱦᱮᱸ ᱠᱟᱱᱟ ᱠᱮᱵᱚᱞᱨᱟᱢ᱾ ᱢᱮᱱᱠᱷᱟᱱ ᱦᱤᱱᱟᱹ ᱱᱤᱭᱟᱹ ᱨᱳᱜᱽ ᱵᱤᱜᱷᱤᱱ ᱞᱮᱛᱟᱲ ᱜᱮ ᱧᱟᱢᱮ ᱠᱟᱱ ᱛᱟᱦᱮᱸ ᱛᱮ ᱜᱚ ᱵᱟᱵᱟ ᱫᱚ ᱤᱥᱠᱩᱞ ᱨᱮ ᱵᱟᱝ ᱠᱤᱱ ᱯᱟᱲᱦᱟᱣᱮᱭᱟ ᱢᱮᱱᱛᱮ ᱥᱟᱨᱟ ᱵᱮᱲᱟ ᱟᱹᱠᱤᱱᱟᱜ ᱢᱮᱫ ᱟᱨ ᱢᱮᱫ ᱨᱮᱠᱤᱱ ᱫᱚᱦᱚᱭᱮ ᱠᱟᱱ ᱛᱟᱦᱮᱸ᱾ ᱱᱟᱛᱮ ᱠᱮᱵᱚᱞᱨᱟᱢᱟᱜ ᱫᱚ ᱯᱟᱲᱦᱟᱜ ᱨᱮᱭᱟᱜ ᱟᱹᱰᱤ ᱜᱮ ᱥᱟᱱᱟ ᱛᱟᱦᱮᱸ ᱠᱟᱱ ᱛᱟᱭᱟ᱾ ᱚᱱᱟᱛᱮ ᱠᱷᱟᱢᱠᱷᱩᱥᱩᱡ ᱢᱚᱱᱮᱭᱟᱛᱮ ᱜᱮ ᱜᱚ ᱵᱟᱵᱟ ᱫᱚ ᱨᱟᱡᱟ ᱵᱷᱤᱴᱟᱹ ᱨᱮᱭᱟᱜ ᱟᱯᱟᱨ ᱯᱨᱟᱭᱢᱟᱨᱤ ᱥᱠᱩᱞ ᱨᱮᱠᱤᱱ ᱵᱷᱚᱨᱛᱤ ᱠᱮᱫᱮᱭᱟ᱾ ᱚᱸᱰᱮ ᱠᱷᱚᱱ ᱯᱨᱟᱭᱢᱟᱨᱤ ᱟᱨ ᱟᱯᱟᱨ ᱯᱨᱟᱭᱢᱟᱨᱤ ᱯᱟᱥ ᱠᱟᱛᱮ ᱵᱷᱚᱨᱛᱤ ᱠᱮᱫᱮᱭᱟᱠᱚ ᱯᱟᱛᱷᱚᱨᱜᱟᱢᱟ ᱨᱮᱭᱟᱜ ᱢᱤᱰᱤᱞ ᱥᱠᱩᱞ ᱨᱮ᱾ ᱯᱟᱛᱷᱚᱨᱜᱟᱢᱟ ᱠᱷᱚᱱ ᱜᱮ ᱢᱤᱰᱤᱞ ᱫᱚ ᱵᱷᱟᱹᱜᱤ ᱞᱮᱠᱟᱛᱮᱭ ᱯᱟᱨᱚᱢ ᱠᱮᱫᱟ᱾ ᱦᱚᱲᱢᱚ ᱡᱤᱣᱤ ᱱᱟᱯᱟᱭ ᱵᱟᱝ ᱛᱟᱦᱮᱸ ᱠᱟᱱ ᱛᱟᱭ ᱨᱮᱦᱚᱸ ᱯᱟᱲᱦᱟᱜ ᱫᱚ ᱵᱟᱭ ᱵᱟᱹᱜᱤ ᱞᱮᱫᱟ᱾ ᱚᱱᱟ ᱛᱟᱭᱚᱢ ᱵᱷᱚᱨᱛᱤᱭᱮᱱᱟᱭ ᱜᱳᱰᱰᱟ ᱨᱮᱭᱟᱜ RCH school ᱨᱮ᱾ ᱚᱸᱰᱮ ᱠᱷᱚᱱ ᱟᱹᱰᱤ ᱵᱷᱟᱹᱜᱤ ᱵᱷᱟᱵᱽᱛᱮ ᱢᱮᱴᱨᱤᱠ ᱵᱤᱰᱟᱹᱣ ᱫᱚᱭ ᱯᱟᱨᱚᱢᱮᱱᱟ᱾ ᱢᱮᱱᱮᱠ ᱫᱷᱤ ᱫᱟᱲᱮ ᱛᱮᱫᱚ ᱟᱹᱰᱤ ᱠᱮᱴᱮᱡ ᱮ ᱛᱟᱦᱮᱸ ᱠᱟᱱᱟ᱾ ᱞᱟᱥᱮᱨ ᱦᱟᱛᱟᱝᱟᱱ ᱠᱮᱵᱚᱞᱨᱟᱢ ᱞᱟᱯᱷᱟᱝ ᱥᱮᱪᱮᱫ ᱨᱮᱭᱟᱜ ᱠᱩᱠᱢᱩ ᱫᱚ ᱛᱟᱦᱮᱸ ᱠᱟᱱ ᱛᱟᱭᱟ, ᱢᱮᱱᱠᱷᱟᱱ ᱜᱚ ᱵᱟᱵᱟ ᱴᱷᱮᱱ ᱵᱚᱦᱚᱜ ᱫᱚ ᱛᱩᱸᱵᱩᱫ ᱛᱮᱜᱮ ᱦᱩᱭᱮᱱ ᱛᱟᱭᱟ᱾ ᱜᱷᱟᱱᱮ ᱜᱷᱟᱱᱮ ᱜᱮ ᱦᱚᱲᱢᱚ ᱵᱟᱹᱲᱤᱡᱚᱜ ᱛᱟᱭᱛᱮ ᱥᱟᱺᱜᱤᱧ ᱵᱟᱦᱨᱮ ᱛᱮ ᱯᱟᱲᱦᱟᱜ ᱵᱟᱝᱠᱤᱱ ᱠᱳᱞ ᱞᱮᱫᱮᱭᱟ᱾ ᱚᱞᱚᱜ ᱡᱤᱭᱚᱱ ᱫᱚ ᱚᱸᱰᱮ ᱜᱮ ᱰᱩᱜᱤᱭᱮᱱ ᱛᱟᱭᱟ᱾ ᱥᱟᱱᱛᱟᱲᱤ ᱥᱟᱶᱦᱮᱫ ᱨᱮ ᱠᱮᱵᱚᱞᱨᱟᱢ ᱥᱚᱨᱮᱱ ᱫᱚ ᱚᱱᱟ ᱵᱤᱫᱟᱹᱞ ᱟᱸᱫᱳᱲ ᱮ ᱥᱤᱨᱡᱟᱹᱣ ᱞᱮᱫᱟ᱾ ᱟᱹᱰᱤ ᱚᱱᱚᱞᱤᱭᱟᱹ ᱜᱮ ᱩᱱᱤᱭᱟᱜ ᱦᱚᱨᱟ ᱨᱮᱠᱚ ᱪᱟᱪᱳ ᱟᱠᱟᱱᱟ᱾ ᱰᱚᱠᱴᱚᱨ ᱰᱚᱢᱚᱱ ᱥᱟᱦᱩ ᱥᱚᱢᱤᱨ ᱨᱮᱱ ᱩᱱᱤ ᱫᱚ ᱟᱹᱰᱤ ᱥᱩᱨ ᱥᱟᱹᱜᱟᱹᱭ ᱜᱟᱛᱮ ᱥᱮ ᱪᱮᱞᱟ ᱦᱚᱸ ᱢᱮᱱ ᱜᱟᱱᱚᱜᱼᱟ᱾ ᱰᱚᱠᱴᱚᱨ ᱰᱚᱢᱚᱱ ᱥᱟᱦᱩ ᱥᱚᱢᱤᱨ ᱥᱟᱶᱦᱮᱫ ᱵᱟᱨᱮᱛᱮ ᱡᱟᱦᱟᱸ ᱜᱮᱭ ᱪᱟᱞᱟᱜ, ᱚᱸᱰᱮ ᱜᱮ ᱠᱮᱵᱚᱞᱨᱟᱢ ᱥᱚᱨᱮᱱ ᱫᱚᱭ ᱜᱟᱛᱮ ᱠᱚᱜᱼᱟ᱾ ᱫᱤᱥᱟᱹ ᱦᱤᱡᱩᱜ ᱠᱟᱱᱟ, 1986 ᱥᱟᱞ ᱨᱮᱭᱟᱜ 8 ᱱᱚᱵᱷᱮᱢᱵᱚᱨ, ᱯᱩᱨᱩᱞᱤᱭᱟᱹ ᱥᱟᱱᱛᱟᱞᱤ ᱥᱟᱶᱦᱮᱫ ᱢᱟᱰᱮᱨ ᱦᱚᱛᱮᱛᱮ ᱡᱟᱢᱛᱩᱲᱤᱭᱟᱹ ᱨᱮ ᱰᱚᱠᱴᱚᱨ ᱰᱚᱢᱚᱱ ᱥᱟᱦᱩ ᱥᱚᱢᱤᱨ ᱫᱚ ᱥᱟᱶᱦᱮᱫ ᱥᱤᱨᱳᱯᱟ ᱪᱟᱞᱟᱭ ᱦᱩᱭᱩᱜ ᱠᱟᱱᱟ᱾ ᱫᱮᱣᱜᱷᱚᱨ ᱠᱷᱚᱱ ᱥᱚᱢᱤᱨᱡᱤ ᱥᱟᱶᱛᱮ ᱠᱮᱵᱚᱞᱨᱟᱢ ᱥᱚᱨᱮᱱ ᱦᱚᱸᱭ ᱦᱮᱡ ᱞᱮᱱᱟ᱾ ᱚᱱᱟ ᱵᱤᱫᱟᱹᱞ ᱱᱟᱯᱟᱭ ᱦᱚᱨ ᱰᱟᱦᱟᱨ ᱥᱮ ᱵᱷᱟᱜᱮ ᱡᱳᱜᱟᱡᱳᱜᱽ ᱵᱟᱝ ᱛᱟᱦᱮᱸ ᱠᱟᱱ ᱨᱮᱦᱚᱸ, ᱜᱳᱰᱰᱟ ᱠᱷᱚᱱ ᱟᱥᱟᱱᱥᱳᱞ ᱵᱟᱸᱠᱩᱲᱟ ᱦᱚᱨᱛᱮ ᱠᱷᱟᱛᱲᱟ ᱨᱟᱱᱤᱵᱟᱸᱫᱷ ᱯᱟᱨᱚᱢ ᱠᱟᱛᱮ ᱠᱷᱤᱪᱩᱨᱤᱭᱟᱹ ᱠᱟᱞᱟᱯᱚᱛᱮ ᱢᱳᱲ ᱨᱮ ᱵᱟᱥ ᱠᱷᱚᱱ ᱠᱤᱱ ᱟᱬᱜᱚ ᱞᱮᱱᱟ᱾ ᱰᱚᱠᱴᱚᱨ ᱰᱚᱢᱚᱱ ᱥᱟᱦᱩ ᱥᱚᱢᱤᱨ ᱤᱫᱤᱭᱮ ᱞᱟᱹᱜᱤᱫ ᱫᱚ ᱢᱤᱫᱴᱮᱱ ᱢᱚᱴᱚᱨ ᱥᱟᱭᱠᱮᱞ ᱡᱩᱴᱟᱹᱣ ᱞᱮᱱᱟ, ᱢᱮᱱᱠᱷᱟᱱ ᱠᱮᱵᱚᱞᱨᱟᱢ ᱥᱚᱨᱮᱱ ᱞᱟᱹᱜᱤᱫ ᱫᱚ ᱵᱟᱝ᱾ ᱪᱮᱫ ᱮ ᱪᱤᱠᱟᱹᱭᱟ? ᱟᱬᱜᱚ ᱠᱟᱛᱮ ᱡᱟᱢᱛᱩᱲᱤᱭᱟᱹ ᱪᱟᱞᱟᱜ ᱨᱮᱭᱟᱜ ᱪᱮᱫ ᱜᱟᱹᱰᱤ ᱜᱮ ᱵᱟᱝ ᱡᱩᱴᱟᱹᱣ ᱞᱮᱱᱛᱮ ᱛᱟᱲᱟᱢ ᱛᱮᱜᱮ ᱡᱟᱢᱛᱩᱲᱤᱭᱟᱹᱭ ᱪᱟᱞᱟᱣ ᱞᱮᱱᱟ᱾ ᱱᱟᱥᱮ ᱦᱚᱸ ᱢᱚᱱ ᱫᱩᱠ ᱥᱮ ᱵᱮᱡᱟᱨ ᱵᱟᱭ ᱥᱚᱫᱚᱨ ᱟᱠᱟᱫᱟ᱾ ᱠᱮᱵᱚᱞᱨᱟᱢ ᱥᱚᱨᱮᱱ ᱫᱚ ᱟᱹᱰᱤ ᱥᱟᱫᱟ ᱥᱤᱫᱟᱹ ᱦᱚᱲ, ᱢᱮᱱᱠᱷᱟᱱ ᱢᱚᱱᱮᱨᱮ ᱟᱹᱰᱤ ᱫᱤᱞ ᱫᱟᱲᱮ ᱛᱟᱦᱮᱸ ᱠᱟᱱ ᱛᱟᱭᱟ᱾ ᱮᱱᱮᱡ ᱥᱮᱨᱮᱧ ᱫᱚᱢᱮᱭ ᱠᱩᱥᱤᱭᱟᱜᱼᱟ᱾ ᱟᱡ ᱦᱚᱸ ᱨᱩᱥᱤᱠᱟᱭ ᱛᱟᱦᱮᱸ ᱠᱟᱱᱟ᱾ ᱥᱟᱨᱟ ᱵᱮᱲᱟ ᱨᱟᱹᱥᱠᱟᱹ ᱨᱮ ᱪᱷᱮᱡ ᱵᱮᱡ ᱛᱟᱦᱮᱱ ᱥᱟᱱᱟᱭᱮᱭᱟ᱾ ᱦᱚᱲ ᱪᱮᱛᱟᱱ ᱨᱟᱹᱜᱤ, ᱟᱹᱲᱤᱥ, ᱦᱤᱨᱠᱷᱟᱹ ᱵᱟᱝ ᱛᱟᱦᱮᱸ ᱠᱟᱱ ᱛᱟᱭᱟ᱾ ᱥᱟᱹᱨᱤᱜᱮ, ᱩᱱᱤ ᱫᱚ ᱦᱚᱲ ᱞᱮᱠᱟᱱ ᱦᱚᱲ ᱜᱮᱭ ᱛᱟᱦᱮᱸ ᱠᱟᱱᱟ᱾ ᱨᱮᱸᱜᱮᱡ ᱠᱤᱥᱟᱹᱲ ᱡᱚᱛᱚ ᱜᱮᱭ ᱟᱯᱱᱟᱨ ᱫᱟᱲᱮᱭᱟᱠᱚ ᱠᱟᱱ ᱛᱟᱦᱮᱸᱫ᱾ ᱟᱨ ᱡᱚᱛᱚ ᱞᱮᱠᱟᱱ ᱦᱚᱲ ᱚᱲᱟᱜ ᱨᱮᱜᱮ ᱛᱟᱦᱮᱸ ᱟᱨ ᱡᱚᱢ ᱧᱩ ᱠᱚᱨᱮ ᱱᱟᱥᱮ ᱦᱚᱸ ᱟᱹᱱᱟᱹᱲᱤ ᱫᱚ ᱵᱟᱝ ᱛᱟᱦᱮᱸ ᱠᱟᱱ ᱛᱟᱭᱟ᱾ ᱜᱟᱛᱮ ᱦᱚᱸ ᱦᱩᱰᱤᱧ ᱢᱟᱨᱟᱝ, ᱨᱮᱸᱜᱮᱡ ᱠᱤᱥᱟᱹᱲ ᱡᱚᱛᱚ ᱥᱟᱶ ᱜᱮᱭ ᱥᱟᱢᱜᱮᱜ ᱠᱟᱱ ᱛᱟᱦᱮᱸᱫ᱾ ᱢᱟᱹᱱᱢᱤ ᱞᱮᱠᱟᱛᱮ ᱩᱱᱤᱭᱟᱜ ᱢᱚᱱᱮ ᱫᱚ ᱡᱤᱨᱤ ᱦᱤᱨᱤ ᱡᱷᱟᱨᱱᱟ ᱞᱮᱠᱟᱜᱮ ᱨᱤᱲᱤᱢ ᱨᱤᱲᱤᱢ ᱯᱷᱟᱹᱨᱭᱟᱹ ᱛᱟᱦᱮᱸ ᱠᱟᱱᱟ᱾ ᱱᱩᱱ ᱢᱟᱨᱟᱝ ᱥᱟᱶᱦᱮᱫᱤᱭᱟᱹ ᱫᱟᱜ ᱫᱚᱲᱚᱢᱮᱱᱟᱭ 26 ᱟᱜᱚᱥᱴ, 1989 ᱥᱟᱞ ᱨᱮ᱾ ᱦᱚᱭ ᱡᱤᱣᱤ ᱦᱚᱭ ᱨᱮ, ᱦᱟᱥᱟ ᱦᱚᱲᱢᱚ ᱦᱟᱥᱟ ᱨᱮ ᱢᱮᱥᱟᱭᱮᱱᱟ᱾ ᱢᱮᱱᱠᱷᱟᱱ ᱟᱭᱟᱜ ᱠᱟᱹᱢᱤ ᱜᱩᱱᱟᱹᱱ ᱛᱮᱜᱮ ᱠᱮᱵᱚᱞᱨᱟᱢ ᱥᱚᱨᱮᱱ ᱫᱚ ᱦᱚᱲ ᱦᱚᱯᱚᱱᱟᱜ ᱦᱨᱤᱫᱚᱭ ᱨᱮᱭᱟᱜ ᱫᱚᱨᱭᱟ ᱨᱮ ᱯᱚᱨᱟᱭᱱᱤ ᱵᱟᱦᱟ ᱞᱮᱠᱟ ᱡᱩᱜᱮ ᱡᱩᱜᱮ ᱡᱤᱭᱟᱹᱲ ᱜᱮᱭ ᱛᱟᱦᱮᱱᱟ᱾ ᱟᱸᱡᱚᱢ ᱠᱮᱫ ᱛᱟᱵᱚᱱᱟᱯᱮ ᱥᱟᱱᱛᱟᱲᱤ ᱥᱟᱶᱦᱮᱫ ᱨᱮ ᱧᱩᱢᱟᱱ ᱚᱱᱚᱞᱤᱭᱟᱹ ᱠᱮᱵᱚᱞᱨᱟᱢ ᱥᱚᱨᱮᱱ ᱯᱟᱭᱠᱟᱱ ᱵᱟᱵᱚᱫ ᱛᱷᱩᱛᱤ᱾ ᱛᱷᱩᱛᱤ ᱠᱮᱫᱟᱭ ᱚᱱᱚᱞ ᱦᱮᱢᱵᱽᱨᱚᱢ᱾ ᱵᱟᱵᱟ, ᱢᱤᱫᱴᱟᱝ ᱠᱟᱛᱷᱟᱧ ᱠᱩᱞᱤ ᱢᱮᱭᱟ᱾ ᱪᱮᱫ ᱠᱟᱛᱷᱟ ᱵᱤᱴᱤ? ᱤᱧᱟᱹᱜ ᱚᱞᱚᱜ ᱥᱮᱬᱟ ᱤᱫᱤ ᱠᱟᱛᱮ ᱟᱢᱟᱜ ᱩᱱᱟᱹᱜ ᱵᱷᱟᱹᱵᱤᱛ ᱫᱚ ᱪᱮᱫᱟᱜ? ᱚᱠᱚᱭ ᱟᱯᱟᱛ ᱜᱤᱫᱽᱨᱟᱹᱣᱟᱜ ᱚᱞᱚᱜ ᱞᱟᱹᱜᱤᱫ ᱫᱚ ᱵᱟᱭ ᱵᱷᱟᱹᱵᱤᱛᱚᱜᱼᱟ ᱢᱟᱹᱭ? ᱠᱚᱲᱟ ᱜᱤᱫᱽᱨᱟᱹ ᱠᱷᱟᱱ ᱡᱚᱛᱷᱟᱛ ᱜᱮᱭᱟ, ᱢᱮᱱᱠᱷᱟᱱ ᱠᱩᱲᱤ ᱜᱤᱫᱽᱨᱟᱹ ᱢᱟ ᱦᱚᱲ ᱚᱲᱟᱜ ᱞᱟᱹᱜᱤᱫ᱾ ᱦᱚᱲ ᱫᱚ ᱠᱚᱲᱟ ᱜᱤᱫᱽᱨᱟᱹ, ᱠᱩᱲᱤ ᱜᱤᱫᱽᱨᱟᱹ ᱵᱷᱮᱜᱟᱨ ᱢᱮᱫ ᱛᱮᱠᱚ ᱧᱮᱞ ᱠᱚᱣᱟ, ᱱᱚᱣᱟ ᱫᱚ ᱥᱟᱹᱨᱤ ᱠᱟᱛᱷᱟ᱾ ᱢᱮᱱᱠᱷᱟᱱ ᱠᱩᱲᱤ ᱜᱤᱫᱽᱨᱟᱹ ᱦᱚᱸ ᱥᱟᱱᱟᱢ ᱥᱮᱫ ᱛᱮ ᱥᱟᱱᱟᱢ ᱞᱮᱠᱟᱱᱟᱜ ᱟᱹᱭᱫᱟᱹᱨ ᱧᱟᱢ ᱨᱮᱱᱟᱜ ᱦᱚᱠ ᱢᱮᱱᱟᱜ ᱛᱟᱠᱚᱣᱟ᱾ ᱤᱱᱟᱹᱛᱮ ᱤᱧ ᱴᱷᱮᱱ ᱫᱚ ᱵᱷᱮᱜᱟᱨ ᱦᱟᱹᱴᱤᱧ ᱵᱟᱹᱱᱩᱜ᱾ ᱦᱳᱭ, ᱠᱩᱲᱤ ᱜᱤᱫᱽᱨᱟᱹ ᱦᱚᱸ ᱥᱮᱵᱟ ᱡᱚᱛᱚᱱ ᱮᱢ, ᱚᱞᱚᱜ ᱥᱮᱬᱟ ᱨᱮᱱᱟᱜ ᱫᱟᱣ ᱮᱢᱟᱭ ᱢᱮ, ᱥᱟᱱᱟᱢ ᱞᱮᱠᱟᱱᱟᱜ ᱦᱚᱠ ᱮᱢᱟᱭ ᱢᱮ᱾ ᱥᱟᱱᱛᱟᱲᱤ ᱟᱠᱷᱲᱟ ᱨᱮ ᱱᱤᱛᱚᱜ ᱫᱚ ᱟᱨ ᱢᱤᱫᱴᱟᱝ ᱛᱷᱩᱛᱤ ᱵᱚᱱ ᱟᱸᱡᱚᱢ ᱜᱚᱫ ᱞᱮᱜᱮ, ᱢᱩᱦᱤᱢ ᱚᱠᱛᱚ ᱨᱤᱱᱤᱡ ᱜᱟᱛᱮ ᱜᱮ ᱥᱟᱹᱨᱤ ᱜᱟᱛᱮ᱾ ᱱᱤᱭᱟᱹ ᱥᱟᱛᱟᱢ ᱵᱟᱵᱚᱛ ᱛᱷᱩᱛᱤᱭᱮᱫᱟᱭ ᱯᱩᱨᱱᱮᱱᱫᱩ ᱥᱚᱨᱮᱱ᱾ Friend in need is a friend indeed. ᱱᱚᱣᱟ ᱠᱟᱛᱷᱟ ᱫᱚ ᱤᱝᱨᱮᱡᱤ ᱛᱮ ᱢᱮᱱ ᱟᱠᱟᱱᱟ, ᱢᱮᱱᱠᱷᱟᱱ ᱟᱹᱰᱤ ᱱᱟᱯᱟᱭ ᱠᱟᱛᱷᱟ᱾ ᱥᱟᱹᱨᱤᱜᱮ, ᱵᱟᱹᱲᱤᱡ ᱚᱠᱛᱚ ᱨᱮ ᱡᱟᱦᱟᱸᱭ ᱢᱟᱹᱱᱢᱤ ᱟᱢᱟᱜ ᱥᱟᱢᱟᱝ ᱨᱮ ᱛᱟᱦᱮᱱᱟᱭ, ᱩᱱᱤ ᱜᱮᱛᱚ ᱥᱟᱹᱨᱤ ᱜᱟᱛᱮ᱾ ᱜᱟᱛᱮ ᱥᱟᱹᱜᱟᱹᱭ ᱢᱟᱱᱣᱟ ᱡᱤᱭᱚᱱ ᱨᱮ ᱟᱹᱰᱤ ᱢᱟᱨᱟᱝ ᱥᱚᱢᱯᱚᱫ ᱠᱟᱱᱟ᱾ ᱟᱵᱚ ᱢᱟᱹᱱᱢᱤ ᱥᱟᱱᱟᱢ ᱜᱮ ᱥᱚᱢᱟᱡᱽᱵᱚᱫᱽᱫᱷᱚ ᱡᱤᱭᱟᱹᱞᱤ ᱠᱟᱱᱟ ᱵᱚᱱ᱾ ᱟᱵᱚᱱᱟᱜ ᱡᱤᱭᱚᱱ ᱨᱮ ᱥᱩᱠ ᱫᱩᱠ, ᱨᱚᱲ ᱞᱟᱸᱫᱟ, ᱥᱟᱯᱷᱚᱞᱞᱚ ᱥᱮ ᱵᱮᱨᱛᱷᱚᱛᱟ ᱥᱟᱱᱟᱢᱟᱜ ᱜᱮ ᱛᱟᱦᱮᱱᱟ᱾ ᱱᱚᱣᱟ ᱥᱟᱱᱟᱢ ᱢᱩᱫᱽᱨᱮ ᱢᱟᱹᱱᱢᱤ ᱡᱤᱭᱚᱱ ᱨᱮ ᱥᱟᱹᱨᱤ ᱜᱟᱛᱮ ᱨᱮᱱᱟᱜ ᱞᱟᱹᱠᱛᱤ ᱥᱮ ᱡᱟᱹᱨᱩᱲ ᱫᱚ ᱟᱹᱰᱤ᱾ ᱚᱱᱟ ᱠᱷᱟᱹᱛᱤᱨ ᱠᱚ ᱢᱮᱱᱟ, ᱵᱟᱹᱲᱤᱡ ᱚᱠᱛᱚ ᱨᱮ ᱡᱟᱦᱟᱸᱭ ᱟᱢᱟᱜ ᱥᱩᱨ ᱨᱮ ᱛᱟᱦᱮᱱᱟᱭ, ᱩᱱᱤᱜᱮ ᱥᱟᱹᱨᱤ ᱜᱟᱛᱮ ᱵᱚᱱ ᱢᱮᱛᱟᱭᱟ᱾ ᱥᱩᱠ ᱨᱮᱫᱚ ᱟᱭᱢᱟ ᱦᱚᱲ ᱜᱮ ᱟᱢᱟᱜ ᱥᱩᱨ ᱥᱩᱯᱩᱨ ᱨᱮ ᱛᱟᱦᱮᱱᱟ, ᱢᱮᱱᱠᱷᱟᱱ ᱨᱩᱣᱟᱹ ᱦᱟᱹᱥᱩ, ᱴᱟᱠᱟ ᱯᱩᱭᱥᱟᱹ ᱨᱮᱭᱟᱜ ᱟᱱᱟᱴ ᱥᱮ ᱟᱨᱦᱚᱸ ᱵᱟᱹᱲᱤᱡ ᱚᱠᱛᱚ ᱦᱤᱡᱩᱜ ᱨᱮ, ᱩᱱ ᱚᱠᱛᱚ ᱫᱚ ᱟᱭᱢᱟ ᱦᱚᱲ ᱜᱮ ᱟᱢᱟᱜ ᱥᱟᱢᱟᱝ ᱠᱷᱚᱱ ᱠᱚ ᱥᱟᱦᱟᱜᱼᱟ ᱥᱮᱠᱚ ᱩᱠᱩᱱᱟ᱾ ᱜᱟᱛᱮ ᱥᱟᱹᱜᱟᱹᱭ ᱫᱚ ᱦᱩᱭᱩᱜ ᱠᱟᱱᱟ ᱯᱟᱹᱛᱭᱟᱹᱣ, ᱵᱷᱚᱨᱥᱟ, ᱫᱩᱞᱟᱹᱲ, ᱥᱚᱦᱟᱱᱩᱵᱷᱩᱛᱤ ᱟᱨ ᱥᱟᱨᱦᱟᱣ ᱮᱢ ᱨᱮᱱᱟᱜ ᱥᱟᱹᱜᱩᱱ ᱠᱟᱹᱢᱤ ᱦᱚᱨᱟ᱾ ᱜᱟᱛᱮ ᱜᱟᱛᱮᱭᱟᱜ ᱵᱷᱟᱜᱮ ᱠᱷᱚᱭᱟᱭ ᱟᱨ ᱵᱟᱹᱲᱤᱡ ᱠᱟᱹᱢᱤ ᱦᱚᱨᱟ ᱨᱮ ᱜᱟᱛᱮ ᱜᱟᱛᱮ ᱜᱮ ᱥᱟᱦᱟ ᱫᱚᱦᱚᱭ ᱨᱮᱱᱟᱜ ᱮ ᱠᱩᱨᱩᱢᱩᱴᱩᱭᱟ᱾ ᱥᱟᱱᱟᱢ ᱠᱟᱹᱢᱤ ᱨᱮ ᱥᱟᱦᱚᱥ ᱮ ᱡᱩᱜᱟᱹᱣᱟᱭᱟ᱾ ᱡᱤᱭᱚᱱ ᱨᱮ ᱥᱚᱴᱷᱤᱠ ᱥᱤᱫᱽᱫᱷᱟᱱᱛᱚ ᱦᱟᱛᱟᱣ ᱨᱮ ᱜᱚᱲᱚ ᱥᱚᱯᱚᱦᱚᱫ ᱮ ᱮᱢᱟᱭᱟ᱾ ᱱᱩᱠᱩ ᱜᱮᱛᱚ ᱵᱚᱱ ᱢᱮᱛᱟ ᱠᱚᱣᱟ ᱥᱟᱹᱨᱤ ᱜᱟᱛᱮ᱾ ᱤᱠᱷᱟᱹᱱ ᱥᱟᱹᱨᱤ ᱜᱟᱛᱮ ᱟᱜ ᱜᱩᱱ ᱜᱮ ᱵᱟᱝ ᱪᱮᱫ ᱪᱮᱫ ᱦᱩᱭ ᱞᱟᱹᱠᱛᱤ? ᱯᱳᱭᱞᱳ ᱨᱮᱜᱮ ᱢᱮᱱ ᱩᱪᱤᱛ, ᱡᱟᱦᱟᱸᱭ ᱜᱟᱛᱮ ᱥᱚᱛᱟᱭ, ᱡᱟᱦᱟᱸᱭ ᱟᱢ ᱪᱮᱛᱟᱱ ᱨᱮ ᱯᱟᱹᱛᱭᱟᱹᱣ ᱢᱮᱱᱟᱜ ᱛᱟᱭᱟ, ᱟᱢ ᱩᱱᱤ ᱪᱮᱛᱟᱱ ᱨᱮ ᱯᱟᱹᱛᱭᱟᱹᱣ ᱜᱟᱱᱚᱜᱼᱟᱭ, ᱱᱚᱜᱼᱚ ᱱᱚᱝᱠᱟᱱ ᱦᱚᱲ ᱜᱮ ᱥᱟᱹᱨᱤ ᱜᱟᱛᱮ᱾ ᱜᱟᱛᱮ ᱡᱟᱦᱟᱸᱭ ᱟᱢ ᱥᱟᱶᱛᱮ ᱵᱟᱹᱲᱤᱡ ᱵᱟᱝ ᱮ ᱵᱮᱵᱚᱦᱟᱨᱟ, ᱫᱚᱨᱠᱟᱨ ᱨᱮ ᱥᱟᱨᱛᱷᱚ ᱛᱮᱜ ᱠᱟᱛᱮ ᱨᱮᱦᱚᱸ ᱟᱢᱮ ᱥᱟᱦᱟᱡᱽᱡᱚ ᱢᱮᱭᱟ᱾ ᱚᱱᱟ ᱥᱟᱶᱛᱮ ᱫᱟᱭᱤᱛᱛᱚᱵᱳᱫᱷ ᱛᱟᱦᱮᱱ ᱛᱟᱭᱟ, ᱥᱤᱭᱟᱹᱡᱟᱹᱨᱤ ᱢᱟ ᱮᱠᱟᱞ ᱜᱮ ᱵᱟᱝ ᱛᱟᱦᱮᱱᱟ᱾ ᱟᱨ ᱟᱢ ᱥᱟᱞᱟᱜ ᱨᱚᱲ ᱨᱮ ᱥᱟᱹᱨᱤ ᱠᱟᱛᱷᱟᱭ ᱢᱮᱱᱟ᱾ ᱜᱟᱛᱮ ᱨᱮᱱᱟᱜ ᱵᱷᱤᱛᱛᱤ ᱜᱮ ᱦᱩᱭᱩᱜ ᱠᱟᱱᱟ ᱥᱟᱹᱨᱤ ᱥᱮ ᱥᱚᱛᱚᱛᱟ᱾ ᱵᱚᱨᱛᱚᱢᱟᱱ ᱡᱩᱜᱽ ᱨᱮ ᱡᱟᱦᱟᱸ ᱨᱮᱵᱚᱱ ᱧᱮᱞ ᱮᱫᱟ, ᱥᱳᱥᱟᱞ ᱢᱤᱰᱤᱭᱟ ᱛᱟᱞᱟᱛᱮ ᱟᱭᱢᱟ ᱜᱟᱛᱮ ᱥᱟᱹᱜᱟᱹᱭ ᱛᱮᱭᱟᱨᱚᱜ ᱠᱟᱱᱟ᱾ ᱢᱮᱱᱠᱷᱟᱱ ᱥᱳᱥᱟᱞ ᱢᱤᱰᱤᱭᱟ ᱛᱟᱞᱟᱛᱮ ᱜᱟᱛᱮ ᱥᱟᱹᱜᱟᱹᱭ ᱥᱤᱨᱡᱟᱹᱜ ᱠᱟᱱ ᱨᱮᱦᱚᱸ, ᱚᱱᱟ ᱨᱮᱫᱚ ᱚᱱᱛᱚᱨ ᱛᱮᱫᱚ ᱵᱟᱝ ᱜᱮ ᱛᱮᱭᱟᱨᱚᱜ ᱠᱟᱱᱟ᱾ ᱟᱞᱟᱯ ᱥᱮ ᱟᱞᱳᱪᱚᱱᱟ ᱠᱚ, ᱨᱚᱲ ᱨᱚᱯᱚᱲ ᱥᱟᱱᱟᱢᱟᱜ ᱜᱮ ᱦᱩᱭᱩᱜ ᱠᱟᱱᱟ ᱥᱳᱥᱟᱞ ᱢᱤᱰᱤᱭᱟ ᱨᱮ᱾ ᱢᱮᱱᱠᱷᱟᱱ ᱵᱟᱝ ᱛᱟᱦᱮᱱ ᱠᱟᱱ ᱛᱟᱵᱚᱱᱟ ᱯᱟᱹᱛᱭᱟᱹᱣ, ᱵᱟᱝ ᱛᱟᱦᱮᱱ ᱠᱟᱱ ᱛᱟᱵᱚᱱᱟ ᱟᱨ ᱢᱤᱫ ᱦᱚᱲ ᱪᱮᱛᱟᱱ ᱵᱷᱚᱨᱥᱟ᱾ ᱚᱱᱟ ᱛᱮᱜᱮ ᱟᱭᱢᱟ ᱚᱠᱛᱚ ᱨᱮᱵᱚᱱ ᱧᱮᱞᱟ, ᱥᱳᱥᱟᱞ ᱢᱤᱰᱤᱭᱟ ᱨᱮ ᱱᱟᱱᱟ ᱦᱩᱱᱟᱹᱨ ᱵᱤᱥᱚᱭ ᱨᱮ ᱟᱞᱳᱪᱚᱱᱟ ᱡᱚᱠᱷᱚᱱ ᱜᱮ ᱮᱦᱚᱵᱚᱜᱼᱟ, ᱚᱱᱟ ᱛᱟᱞᱟ ᱨᱮᱵᱚᱱ ᱧᱮᱞ ᱧᱟᱢᱟ ᱨᱟᱹᱜᱤ ᱨᱚᱲ, ᱥᱤᱭᱟᱹᱡᱟᱹᱨᱤ ᱠᱟᱛᱷᱟ, ᱡᱩᱠᱛᱤ ᱥᱮ ᱵᱟᱝ ᱡᱩᱠᱛᱤ ᱨᱮᱱᱟᱜ ᱦᱚᱸ ᱠᱟᱛᱷᱟ᱾ ᱚᱱᱟ ᱨᱮᱱᱟᱜ ᱠᱟᱨᱚᱱ ᱜᱮ ᱠᱟᱱ ᱛᱟᱵᱚᱱᱟ ᱯᱟᱹᱛᱭᱟᱹᱣ ᱵᱟᱝ ᱛᱟᱦᱮᱱ ᱠᱟᱱ ᱛᱟᱵᱚᱱᱟ ᱢᱟᱹᱱᱢᱤ ᱢᱟᱹᱱᱢᱤ ᱪᱮᱛᱟᱱ ᱨᱮ᱾ ᱟᱫᱚᱜ ᱠᱟᱱᱟ ᱥᱨᱚᱫᱷᱟ ᱥᱮ ᱟᱫᱚᱜ ᱠᱟᱱᱟ ᱫᱩᱞᱟᱹᱲ, ᱟᱫᱚᱜ ᱠᱟᱱᱟ ᱯᱟᱹᱛᱭᱟᱹᱣ, ᱟᱫᱚᱜ ᱠᱟᱱᱟ ᱥᱟᱹᱨᱤ ᱜᱟᱛᱮ ᱨᱮᱱᱟᱜ ᱵᱷᱟᱵᱽ᱾ ᱥᱟᱹᱨᱤ ᱜᱟᱛᱮ ᱛᱟᱞᱟᱛᱮ ᱟᱵᱚ ᱥᱚᱢᱟᱡᱽ ᱱᱤᱥᱚᱵᱫᱚ ᱵᱤᱯᱞᱚᱵ ᱦᱚᱸ ᱦᱩᱭ ᱟᱠᱟᱱᱟ᱾ ᱢᱤᱫ ᱵᱟᱨ ᱠᱟᱛᱷᱟ ᱡᱩᱫᱤ ᱱᱚᱝᱠᱟ ᱠᱟᱛᱮ ᱵᱚᱱ ᱛᱷᱩᱛᱤᱭᱟ, ᱥᱚᱢᱟᱡᱽ ᱩᱛᱱᱟᱹᱣ ᱨᱮ ᱡᱟᱦᱟᱸ ᱛᱤᱱᱟᱹᱜ ᱜᱟᱶᱛᱟ ᱛᱮᱭᱟᱨ ᱟᱠᱟᱱᱟ, ᱥᱟᱱᱟᱢ ᱜᱮ ᱜᱟᱛᱮ ᱜᱟᱶᱛᱟ ᱠᱟᱱᱟ ᱠᱚ᱾ ᱜᱟᱛᱮ ᱥᱟᱹᱜᱟᱹᱭ ᱵᱮᱜᱚᱨ ᱚᱠᱟ ᱜᱟᱶᱛᱟ ᱦᱚᱸ ᱵᱟᱝ ᱨᱟᱠᱟᱵ ᱟᱠᱟᱱᱟ, ᱵᱟᱝ ᱛᱤᱸᱜᱩ ᱠᱮᱴᱮᱡ ᱟᱠᱟᱱᱟ᱾ ᱜᱟᱛᱮ ᱥᱟᱹᱜᱟᱹᱭ ᱵᱷᱟᱵᱽᱛᱮ ᱵᱟᱝ ᱛᱤᱸᱜᱩ ᱞᱮᱱᱠᱷᱟᱱ ᱱᱚᱣᱟ ᱜᱟᱶᱛᱟ ᱦᱚᱸᱠᱚ ᱯᱟᱥᱮᱡ ᱵᱟᱝ ᱜᱮ ᱛᱮᱭᱟᱨ ᱠᱚᱜᱼᱟ᱾ ᱪᱟᱦᱮ ᱚᱱᱟ ᱯᱟᱹᱴᱷᱩᱣᱟᱹ ᱜᱟᱶᱛᱟ, ᱪᱟᱦᱮ ᱚᱱᱟ ᱡᱩᱣᱟᱹᱱ ᱜᱟᱶᱛᱟ, ᱪᱟᱦᱮ ᱚᱱᱟ ᱥᱟᱶᱦᱮᱫ ᱜᱟᱶᱛᱟ, ᱥᱮ ᱥᱚᱢᱟᱡᱽ ᱥᱩᱥᱟᱹᱨ ᱨᱮᱱᱟᱜ ᱥᱚᱢᱟᱡᱽ ᱟᱹᱨᱤ ᱜᱟᱶᱛᱟ, ᱥᱟᱱᱟᱢᱟᱜ ᱨᱮᱜᱮ ᱥᱟᱹᱨᱤ ᱜᱟᱛᱮ ᱥᱟᱹᱜᱟᱹᱭ ᱵᱟᱝ ᱛᱟᱦᱮᱸ ᱞᱮᱱᱠᱷᱟᱱ ᱜᱟᱶᱛᱟ ᱦᱚᱸ ᱯᱟᱥᱮᱡ ᱵᱟᱝ ᱜᱮ ᱠᱮᱴᱮᱡᱚᱜᱼᱟ᱾ ᱢᱤᱫᱴᱮᱱ ᱥᱠᱩᱞ ᱨᱮᱱᱟᱜ ᱩᱫᱟᱦᱚᱨᱚᱱ ᱤᱧ ᱮᱢ ᱞᱮ᱾ ᱵᱷᱤᱢᱯᱩᱨ ᱥᱠᱩᱞ, ᱥᱟᱱᱛᱟᱲ ᱥᱚᱢᱟᱡᱽ ᱨᱮᱱᱟᱜ ᱱᱚᱣᱟ ᱥᱠᱩᱞ ᱨᱮᱱᱟᱜ ᱮᱱᱮᱢ ᱯᱟᱥᱮᱡ ᱥᱟᱱᱟᱢ ᱠᱚᱜᱮ ᱵᱚᱱ ᱵᱟᱲᱟᱭᱟ᱾ ᱱᱚᱣᱟ ᱥᱠᱩᱞ ᱠᱷᱚᱱ ᱟᱵᱚ ᱥᱚᱢᱟᱡᱽ ᱨᱮᱱ ᱡᱟᱹᱡᱤᱞᱢᱟᱱ ᱡᱩᱞᱩᱜ ᱤᱯᱤᱞ ᱠᱚᱠᱚ ᱛᱮᱭᱟᱨ ᱨᱟᱠᱟᱵ ᱟᱠᱟᱱᱟ᱾ ᱢᱤᱫ ᱚᱠᱛᱚ ᱠᱚ ᱯᱟᱲᱦᱟᱣ ᱟᱠᱟᱱᱟ ᱱᱚᱣᱟ ᱥᱠᱩᱞ ᱨᱮᱜᱮ᱾ ᱟᱨ ᱥᱚᱢᱟᱡᱽ ᱨᱮ ᱮᱱᱮᱢ ᱠᱚ ᱫᱚᱦᱚ ᱟᱠᱟᱫᱟ ᱟᱭᱢᱟ᱾ ᱢᱮᱱᱠᱷᱟᱱ ᱱᱚᱣᱟ ᱫᱟᱱᱟᱝ ᱨᱮ ᱛᱟᱦᱮᱸ ᱞᱮᱱᱟ ᱡᱟᱦᱟᱸ, ᱚᱱᱟ ᱫᱚ ᱦᱩᱭᱩᱜ ᱠᱟᱱᱟ ᱥᱟᱹᱨᱤ ᱜᱟᱛᱮ᱾ ᱯᱟᱹᱴᱷᱩᱣᱟᱹ ᱠᱚ ᱥᱮ ᱜᱤᱫᱽᱨᱟᱹ ᱠᱚ ᱱᱚᱣᱟ ᱥᱠᱩᱞ ᱨᱮ ᱯᱟᱲᱦᱟᱣ ᱚᱠᱛᱚ ᱥᱟᱹᱨᱤ ᱥᱟᱹᱜᱟᱹᱭ ᱥᱮ ᱥᱟᱹᱨᱤ ᱜᱟᱛᱮ ᱥᱟᱹᱜᱟᱹᱭ ᱛᱟᱦᱮᱸ ᱠᱟᱱ ᱛᱟᱠᱚ ᱠᱷᱟᱹᱛᱤᱨ ᱜᱮ ᱱᱩᱠᱩ ᱱᱩᱱᱩᱱ ᱢᱟᱨᱟᱝ ᱡᱟᱹᱡᱤᱞᱢᱟᱱ ᱢᱟᱹᱱᱢᱤ ᱠᱚ ᱛᱮᱭᱟᱨ ᱟᱠᱟᱱᱟ᱾ ᱪᱮᱫ ᱞᱮᱠᱟᱛᱮ? ᱜᱟᱛᱮ ᱥᱟᱹᱜᱟᱹᱭ ᱛᱟᱦᱮᱸ ᱠᱟᱱ ᱠᱷᱟᱹᱛᱤᱨ ᱛᱟᱠᱚ ᱜᱚᱲᱚ ᱥᱚᱯᱚᱦᱚᱫ ᱮᱢ ᱠᱟᱛᱮ ᱥᱟᱱᱟᱢᱟᱜ ᱨᱮ, ᱯᱩᱛᱷᱤ ᱠᱷᱚᱱ ᱮᱦᱚᱵ ᱠᱟᱛᱮ ᱚᱞᱚᱜ ᱨᱮᱭᱟᱜ ᱥᱟᱱᱟᱢᱟᱜ ᱥᱚᱯᱚᱦᱚᱫ ᱜᱚᱲᱚ, ᱚᱱᱟ ᱠᱷᱟᱹᱛᱤᱨ ᱜᱮ ᱯᱟᱲᱦᱟᱣ ᱫᱟᱲᱮᱭᱟᱜ ᱛᱟᱦᱮᱱᱟᱠᱚ ᱱᱩᱱᱟᱹᱜ ᱟᱱᱟᱴ ᱛᱟᱞᱟ ᱨᱮᱦᱚᱸ᱾ ᱚᱱᱠᱟᱜᱮ ᱟᱭᱢᱟ ᱜᱮ ᱩᱫᱟᱦᱚᱨᱚᱱ ᱠᱚᱫᱚ ᱢᱮᱱᱟᱜᱼᱟ᱾ ᱱᱚᱜᱼᱚᱭ ᱡᱮᱢᱚᱱ ᱯᱟᱹᱴᱷᱩᱣᱟᱹ ᱜᱤᱫᱽᱨᱟᱹ ᱠᱚ ᱥᱮ ᱡᱩᱣᱟᱹᱱ ᱥᱮ ᱥᱟᱱᱟᱢ ᱠᱚᱜᱮ ᱵᱚᱱ ᱵᱟᱲᱟᱭᱟ, ᱡᱷᱟᱲᱠᱷᱚᱸᱰ ᱫᱤᱥᱚᱢ ᱨᱤᱱᱤᱡ ᱢᱤᱫᱴᱟᱝ ᱢᱟᱨᱟᱝ ᱠᱨᱤᱠᱮᱴᱟᱨ ᱢᱚᱦᱮᱱᱫᱚᱨ ᱥᱤᱝ ᱫᱷᱳᱱᱤ, ᱵᱷᱟᱨᱚᱛ ᱫᱤᱥᱚᱢ ᱨᱤᱱᱤᱡ ᱠᱨᱤᱠᱮᱴ ᱴᱤᱢ ᱨᱮ ᱠᱮᱯᱴᱮᱱ ᱦᱚᱸᱭ ᱛᱟᱦᱮᱸ ᱠᱟᱱᱟ᱾ ᱱᱩᱭ ᱛᱮᱭᱟᱨ ᱯᱤᱪᱷᱚᱱ ᱨᱮ ᱟᱡ ᱢᱤᱫᱴᱟᱝ ᱜᱟᱛᱮ ᱛᱟᱦᱮᱸ ᱠᱟᱱ ᱛᱟᱭᱟ, ᱥᱟᱹᱨᱤ ᱜᱟᱛᱮ᱾ ᱩᱱᱤᱭᱟᱜ ᱮᱱᱮᱢ ᱪᱷᱟᱲᱟ ᱦᱚᱭᱛᱳ ᱛᱷᱩᱱᱤ ᱦᱚᱸ ᱱᱩᱱ ᱢᱟᱨᱟᱝ ᱵᱟᱭ ᱵᱮᱱᱟᱣ ᱫᱟᱲᱮ ᱠᱚᱜᱼᱟ᱾ ᱚᱱᱠᱟᱜᱮ ᱵᱷᱚᱜᱚᱵᱟᱱ ᱵᱤᱨᱥᱟᱹ ᱢᱩᱱᱰᱟᱹᱣᱟᱜ ᱠᱟᱹᱦᱱᱤ ᱦᱚᱸ ᱚᱱᱠᱟ ᱜᱮᱵᱚᱱ ᱵᱟᱲᱟᱭᱟ, ᱡᱟᱦᱟᱸᱨᱮ ᱟᱡ ᱦᱚᱸ ᱢᱤᱫᱴᱟᱝ ᱜᱟᱛᱮ ᱛᱟᱦᱮᱸ ᱠᱟᱱ ᱛᱟᱭᱟ᱾ ᱱᱩᱭ ᱜᱟᱛᱮ ᱟᱭᱢᱟ ᱞᱮᱠᱟᱛᱮ ᱟᱡ ᱮ ᱥᱟᱦᱟᱡᱽᱡᱚ ᱟᱠᱟᱫᱮᱭᱟ᱾ ᱟᱡ ᱵᱟᱵᱟ ᱡᱚᱠᱷᱚᱱ ᱨᱩᱣᱟᱹ ᱦᱟᱹᱥᱩ ᱨᱮ ᱯᱟᱲᱟᱣ ᱞᱮᱱᱟᱭ, ᱟᱭᱢᱟ ᱞᱮᱠᱟ ᱛᱮᱜᱮ᱾ ᱛᱚ, ᱱᱚᱜᱼᱚ ᱱᱚᱝᱠᱟ ᱜᱮ ᱥᱚᱢᱟᱡᱽ ᱨᱮᱱ ᱟᱭᱢᱟ ᱦᱚᱲ, ᱡᱟᱦᱟᱸᱭ ᱫᱚ ᱥᱟᱹᱨᱤ ᱜᱟᱛᱮ ᱥᱟᱹᱜᱟᱹᱭ ᱢᱮᱱᱟᱜ ᱛᱮᱜᱮ ᱥᱚᱢᱟᱡᱽ ᱨᱮᱠᱚ ᱥᱩᱱᱟᱢ ᱟᱠᱟᱫᱟ᱾ ᱟᱨ ᱱᱚᱣᱟ ᱯᱟᱹᱛᱭᱟᱹᱣ ᱛᱟᱞᱟ ᱛᱮᱜᱮ ᱟᱵᱚᱱᱟᱜ ᱥᱚᱢᱟᱡᱽ ᱦᱚᱸ ᱢᱟᱨᱟᱝ ᱠᱟᱱᱟ, ᱥᱚᱢᱟᱡᱽ ᱨᱮᱱ ᱦᱚᱲ ᱠᱚ ᱢᱟᱨᱟᱝ ᱦᱚᱲ ᱟᱠᱟᱱᱟ᱾ ᱛᱮᱦᱮᱧ ᱡᱟᱦᱟᱸ ᱵᱚᱱ ᱧᱮᱞ ᱮᱫᱟ ᱟᱵᱚᱱᱟᱜ ᱥᱟᱶᱦᱮᱫ ᱜᱟᱶᱛᱟ, All India Santal Writer Association, ᱱᱚᱣᱟ ᱦᱚᱸ ᱡᱟᱦᱟᱸᱭ ᱠᱚ ᱯᱩᱭᱞᱩ ᱠᱚ ᱛᱟᱦᱮᱸ ᱠᱟᱱᱟ ᱥᱚᱦᱮᱫ, ᱟᱠᱚ ᱢᱩᱫᱽᱨᱮ ᱥᱟᱹᱨᱤ ᱜᱟᱛᱮ ᱥᱟᱹᱜᱟᱹᱭ ᱛᱟᱦᱮᱸ ᱠᱟᱱ ᱠᱷᱟᱹᱛᱤᱨ ᱜᱮ ᱢᱤᱫ ᱛᱮᱠᱚ ᱮᱛᱚᱦᱚᱵ ᱠᱮᱫᱟ ᱢᱤᱫᱴᱟᱝ ᱥᱟᱶᱦᱮᱫ ᱜᱟᱶᱛᱟ᱾ ᱚᱱᱟ ᱜᱟᱶᱛᱟ ᱟᱸᱫᱳᱲ ᱠᱮᱫᱟᱭ ᱛᱟᱢᱟᱢ ᱵᱷᱟᱨᱚᱛ ᱵᱚᱨᱥᱚ, ᱞᱟᱹᱲᱦᱟᱹᱭ ᱠᱮᱫᱟᱭ ᱮᱭᱤᱴ ᱥᱤᱰᱩᱞ ᱨᱮᱱᱟᱜ᱾ ᱛᱮᱦᱮᱧ ᱥᱟᱱᱛᱟᱲᱤ ᱵᱷᱟᱥᱟ ᱟᱵᱚᱱᱟᱜ ᱚᱥᱴᱚᱢ ᱛᱚᱯᱚᱥᱤᱞ ᱨᱮ ᱢᱮᱱᱟᱜᱼᱟ᱾ ᱱᱚᱣᱟ ᱛᱟᱵᱚᱱ ᱜᱚᱨᱚᱵᱽ᱾ ᱱᱚᱝᱠᱟ ᱜᱮ ᱥᱚᱢᱟᱡᱽ ᱨᱮᱭᱟᱜ ᱦᱟᱡᱟᱨ ᱦᱟᱡᱟᱨ ᱩᱫᱟᱦᱚᱨᱚᱱ ᱠᱚ ᱢᱮᱱᱟᱜᱼᱟ, ᱥᱟᱹᱨᱤ ᱜᱟᱛᱮ ᱥᱟᱹᱜᱟᱹᱭ ᱛᱟᱞᱟᱛᱮ ᱥᱚᱢᱟᱡᱽ ᱥᱩᱥᱟᱹᱨ ᱟᱠᱟᱱᱟ᱾ ᱚᱱᱟᱛᱮ ᱢᱟᱹᱱᱢᱤ ᱡᱤᱭᱚᱱ ᱱᱟᱯᱟᱭ ᱛᱮ ᱱᱟᱭᱛᱮ ᱥᱟᱡᱟᱣ ᱥᱟᱢᱴᱟᱣ ᱞᱟᱹᱜᱤᱫ ᱥᱟᱹᱨᱤ ᱜᱟᱛᱮ ᱨᱮᱱᱟᱜ ᱞᱟᱹᱠᱛᱤ, ᱜᱚᱲᱚ ᱥᱚᱯᱚᱦᱚᱫ ᱟᱹᱰᱤ ᱟᱹᱰᱤ ᱜᱮ ᱡᱟᱹᱨᱩᱲᱟ᱾ ᱢᱩᱦᱤᱢ ᱚᱠᱛᱚ ᱨᱤᱱᱤᱡ ᱜᱟᱛᱮ ᱜᱮ ᱥᱟᱹᱨᱤ ᱜᱟᱛᱮ, ᱱᱤᱭᱟᱹ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱯᱩᱨᱱᱮᱱᱫᱩ ᱥᱚᱨᱮᱱ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱚᱛᱮ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ, ᱥᱮᱨᱮᱧᱟᱠᱚ ᱟᱨᱥᱩ ᱢᱩᱨᱢᱩ ᱟᱨ ᱥᱟᱶᱛᱮᱱ ᱠᱚ, ᱥᱚᱨᱳᱡᱤᱱᱤ ᱦᱟᱸᱥᱫᱟ ᱟᱨ ᱥᱟᱶᱛᱮᱱ ᱠᱚ, ᱚᱱᱤᱞ ᱢᱟᱱᱰᱤ ᱟᱨ ᱥᱟᱶᱛᱮᱱ ᱠᱚ᱾ ᱤᱱᱟᱹ ᱵᱮᱜᱚᱨ ᱟᱸᱡᱚᱢᱚᱜᱼᱟ ᱛᱷᱩᱛᱤ, ᱥᱟᱛᱟᱢ ᱫᱚ ᱱᱤᱯᱷᱩᱴ ᱜᱤᱫᱽᱨᱟᱹ ᱠᱚ ᱞᱟᱹᱜᱤᱫ ᱟᱭᱳ ᱛᱚᱣᱟ, ᱛᱷᱩᱛᱤᱭᱟᱭ ᱥᱤᱵᱟᱱᱩ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾